ᱟᱹᱞᱤᱧ ᱫᱚ ᱡᱟᱥᱴ ᱢᱤᱫᱴᱤᱡ ᱠᱟᱛᱷᱟ ᱠᱩᱞᱤ ᱞᱟᱹᱜᱤᱫ ᱞᱤᱧ ᱯᱷᱳᱱ ᱞᱮᱫᱼᱟ ᱡᱮ ᱵᱟᱝᱢᱟ ᱥᱳᱢᱵᱟᱨ ᱦᱤᱞᱳᱜ ᱵᱤᱱ ᱦᱤᱡᱩᱜ ᱠᱟᱱᱟ ᱥᱮ? ᱟᱨ ᱚᱱᱟ ᱢᱟ ᱦᱟᱸᱜ ᱵᱟᱝ ᱠᱞᱤᱭᱟᱨ ᱞᱮᱱᱟ᱾ ᱟᱨ ᱢᱤᱫᱴᱤᱡ ᱡᱤᱱᱤᱥ ᱦᱩᱭᱩᱜ ᱠᱟᱱᱟ ᱦᱟᱸᱜ, ᱥᱮᱭ ᱟᱨᱚ ᱥᱮᱭ ᱚᱰᱤᱭᱳ ᱨᱮᱠᱚᱨᱰᱤᱝ, ᱡᱟᱦᱟᱸ ᱵᱷᱚᱭᱮᱥ ᱠᱚᱞ ᱨᱮᱠᱚᱨᱰᱤᱝ ᱠᱚ ᱟᱸᱡᱚᱢ ᱦᱩᱭᱱᱟ ᱪᱮᱱᱮᱞ ᱨᱮ᱾ ᱟᱫᱚ ᱠᱚᱲᱟ ᱠᱚᱠᱚ ᱞᱟᱹᱭᱮᱫᱼᱟ, ᱟᱹᱵᱤᱱ ᱦᱮᱡ ᱠᱟᱛᱮ ᱜᱮ ᱵᱟᱝᱢᱟ ᱱᱚᱣᱟ ᱵᱟᱱᱫᱚᱣᱟᱱ ᱮᱞᱟᱠᱟ ᱨᱮ ᱥᱮᱸᱜᱮᱞ ᱵᱮᱱ ᱡᱩᱞ ᱦᱚᱴᱚ ᱠᱟᱜᱼᱟ᱾ ᱟᱫᱚ ᱟᱹᱞᱤᱧ ᱢᱟ ᱦᱟᱸᱜ ᱱᱮᱣᱛᱟ ᱟᱠᱟᱫ ᱞᱤᱧᱟᱹ ᱠᱚ ᱛᱚ, ᱟᱨ ᱟᱹᱞᱤᱧᱟᱜ ᱚᱯᱤᱱᱤᱭᱚᱱ ᱢᱟ ᱦᱟᱸᱜ, ᱟᱹᱞᱤᱧᱟᱜ ᱚᱯᱤᱱᱤᱭᱚᱱ ᱮᱢ ᱢᱮᱱᱟᱜᱼᱟ ᱠᱤ ᱡᱮ ᱡᱟᱦᱟᱱᱟᱜ ᱜᱮ ᱚᱱᱠᱟᱱ ᱠᱤᱪᱷᱩ ᱵᱮᱠᱛᱤᱜᱚᱛᱚ ᱚᱯᱤᱱᱤᱭᱚᱱ? ᱵᱟᱝ, ᱮᱢ ᱫᱚ ᱵᱟᱹᱱᱩᱜᱼᱟ᱾ ᱟᱫᱚ ᱥᱩᱫᱷᱩ ᱠᱚ ᱞᱟᱹᱭ ᱫᱟ, ᱥᱟᱶᱛᱟ ᱮᱵᱷᱮᱱ, ᱥᱟᱶᱛᱟ ᱮᱵᱷᱮᱱ ᱪᱮᱱᱮᱞ, ᱤᱭᱩᱴᱤᱭᱩᱵ ᱪᱮᱱᱮᱞ᱾ ᱚᱱᱟ ᱫᱚᱠᱚ ᱞᱟᱹᱭ ᱜᱮᱭᱟ, ᱠᱟᱨᱚᱱ ᱟᱵᱮᱱ ᱦᱚᱸ ᱡᱚᱛᱚ ᱡᱟᱭᱜᱟ ᱨᱮ ᱵᱟᱠᱚ ᱠᱩᱥᱤᱭᱟᱵᱮᱱᱟ, ᱟᱹᱞᱤᱧ ᱦᱚᱸ ᱵᱟᱠᱚ ᱠᱩᱥᱤᱭᱟᱞᱤᱧᱟ᱾ ᱛᱚᱵᱮ ᱦᱮᱸ, ᱵᱷᱟᱹᱜᱤ ᱵᱟᱹᱞᱤᱧ ᱠᱚᱨᱟᱣ ᱫᱟᱲᱮᱭᱟᱜᱼᱟ ᱡᱩᱫᱤ ᱵᱟᱹᱲᱤᱡ ᱦᱚᱸ ᱵᱟᱹᱞᱤᱧ ᱠᱚᱨᱟᱣᱟ᱾ ᱛᱚᱵᱮ ᱟᱹᱞᱤᱧ ᱡᱟᱦᱟᱱᱟᱜ ᱯᱟᱨᱢᱤᱥᱚᱱ ᱵᱮᱜᱚᱨ, ᱩᱭᱫᱟᱣᱩᱴ ᱚᱱᱠᱟᱱᱟᱜ ᱟᱹᱞᱤᱧᱟᱜ ᱡᱩᱫᱤ ᱵᱟᱝ ᱛᱟᱦᱮᱱ ᱛᱟᱹᱞᱤᱧᱟ ᱠᱳᱱᱳ ᱯᱨᱩᱯᱷ ᱪᱷᱟᱲᱟ, ᱟᱹᱞᱤᱧ ᱡᱟᱦᱟᱱᱟᱜ ᱠᱚ ᱵᱟᱹᱞᱤᱧ ᱨᱚᱲ ᱫᱟᱲᱮᱭᱟᱜᱼᱟ᱾ ᱮᱠᱪᱩᱭᱮᱞᱤ ᱱᱚᱣᱟ ᱴᱚᱴᱷᱟ ᱨᱮᱫᱚ ᱢᱮᱠᱥᱤᱢᱟᱢ ᱢᱟᱱᱮ ᱯᱟᱨᱥᱮᱱᱴᱮᱡᱽ ᱫᱚ ᱵᱟᱹᱲᱤᱡ ᱜᱮᱠᱚ ᱞᱟᱹᱭ ᱫᱟ ᱛᱚ᱾ ᱡᱟᱭᱦᱳᱠ, ᱟᱫᱚ ᱚᱱᱟ ᱠᱚ ᱱᱚᱜᱼᱚᱭ ᱡᱮᱢᱚᱱ ᱟᱵᱮᱱ ᱜᱮ ᱞᱟᱹᱭ ᱵᱮᱱ, ᱵᱟᱹᱲᱤᱡ ᱠᱚ ᱞᱟᱹᱭᱮᱜᱼᱟ, ᱟᱫᱚ ᱵᱟᱹᱲᱤᱡ ᱫᱚ ᱪᱮᱫ ᱪᱮᱫ ᱠᱟᱨᱚᱱ? ᱟᱵᱮᱱ ᱢᱤᱫ ᱵᱟᱨᱭᱟ ᱯᱚᱭᱮᱱᱴ ᱨᱟᱠᱟᱵ ᱵᱮᱱ ᱥᱮ, ᱟᱵᱮᱱ ᱵᱮᱠᱛᱤᱜᱚᱛᱚ ᱪᱮᱫ ᱵᱮᱱ ᱢᱚᱱᱮᱭᱮᱜᱼᱟ? ᱠᱩᱪᱤᱭᱟᱹ ᱨᱮ ᱪᱟᱞᱟᱣ ᱠᱟᱛᱮ ᱪᱮᱫ ᱵᱟᱹᱲᱤᱡ ᱩᱪᱷᱟᱹᱱ ᱮᱱᱟ, ᱟᱨ ᱢᱤᱫ ᱵᱟᱨᱭᱟ ᱯᱚᱭᱮᱱᱴ ᱨᱟᱠᱟᱵ ᱵᱮᱱ ᱥᱮ, ᱪᱮᱫ ᱪᱮᱫ ᱵᱟᱹᱲᱤᱡ ᱠᱟᱱᱟ? ᱵᱮᱠᱛᱤᱜᱚᱛᱚ 1 ᱱᱚᱢᱵᱚᱨ ᱯᱚᱭᱮᱱᱴ ᱫᱚ ᱦᱩᱭᱩᱜ ᱠᱟᱱᱟ, ᱟᱹᱵᱤᱱ ᱫᱚ ᱥᱟᱨᱱᱟ ᱫᱷᱚᱨᱚᱢ ᱥᱟᱯᱳᱨᱴᱟᱨ ᱞᱟᱹᱭᱮᱫᱼᱟ ᱠᱚ᱾ ᱟᱫᱚ ᱚᱠᱚᱭᱮ ᱞᱟᱹᱭᱮᱜᱼᱟ, ᱪᱮᱠᱟ ᱛᱮᱵᱮᱱ ᱵᱩᱡᱽ ᱠᱮᱜᱼᱟ, ᱪᱮᱫ ᱯᱨᱚᱢᱟᱱ ᱢᱮᱱᱟᱜ ᱛᱟᱵᱮᱱᱟ? ᱟᱪᱪᱷᱟ, ᱯᱚᱭᱮᱱᱴ ᱛᱮᱫ ᱞᱟᱹᱭ ᱞᱮᱜᱮ ᱞᱤᱧ᱾ ᱦᱳᱭ ᱢᱟ᱾ ᱟᱹᱞᱤᱧ ᱡᱟᱦᱟᱸ ᱞᱤᱧ ᱟᱸᱡᱚᱢᱮᱫᱼᱟ᱾ ᱦᱳᱭ᱾ ᱢᱮᱱᱮᱫᱼᱟ ᱠᱚ ᱥᱟᱞᱠᱷᱟᱱ ᱯᱚᱱᱛᱷᱤ ᱟᱨ ᱥᱟᱨᱱᱟ ᱫᱷᱚᱨᱚᱢ ᱥᱟᱯᱳᱨᱴᱟᱨ᱾ ᱟᱪᱪᱷᱟ᱾ ᱟᱨ ᱱᱚᱣᱟ ᱫᱚ ᱱᱤᱭᱟᱹ ᱠᱟᱨᱚᱱ ᱛᱮᱠᱚ ᱞᱟᱹᱭᱮᱫᱼᱟ, ᱵᱟᱝᱢᱟ ᱥᱟᱨᱱᱟ ᱡᱟᱦᱟᱸᱭ ᱠᱚᱠᱚ ᱢᱟᱱᱟᱣᱟ, ᱩᱱᱠᱩ ᱠᱚ ᱴᱷᱮᱱ ᱜᱮ ᱵᱟᱭᱤᱴ ᱮ ᱦᱟᱛᱟᱣᱮᱫᱼᱟ, ᱴᱷᱤᱠ ᱜᱮᱭᱟ? ᱟᱪᱪᱷᱟ᱾ ᱚᱱᱟ ᱦᱩᱭᱩᱜ ᱠᱟᱱᱟ ᱵᱮᱯᱟᱨ ᱫᱚ᱾ ᱟᱫᱚ ᱚᱱᱟ ᱨᱮᱵᱮᱱ ᱧᱮᱞ ᱟᱠᱟᱫᱼᱟ, ᱟᱹᱞᱤᱧᱟᱜ ᱡᱟᱦᱟᱸ ᱵᱷᱤᱰᱤᱭᱳᱥ ᱨᱮ ᱡᱟᱦᱟᱸᱭ ᱡᱚᱛᱚ ᱫᱷᱚᱨᱚᱢᱮ ᱞᱟᱹᱭᱮᱜᱼᱟ, ᱡᱚᱛᱚ ᱟᱹᱫᱤᱵᱟᱹᱥᱤ ᱞᱟᱹᱭᱮᱜᱼᱟ, ᱥᱟᱨᱱᱟᱭ ᱢᱮᱱᱮᱜᱼᱟ, ᱥᱟᱹᱨᱤ ᱫᱷᱚᱨᱚᱢ ᱡᱤᱛᱠᱟᱹᱨ, ᱡᱟᱦᱟᱸᱭ ᱫᱚ ᱥᱩᱨᱡᱚ ᱥᱤᱝ ᱵᱮᱥᱨᱟ, ᱱᱩᱭᱟᱜ ᱵᱟᱭᱤᱴ ᱵᱮᱱ ᱧᱮᱞ ᱟᱠᱟᱫᱼᱟ ᱵᱮᱱ? ᱛᱟᱦᱚᱞᱮ ᱟᱵᱮᱱ ᱫᱚ ᱪᱮᱠᱟᱛᱮ ᱵᱟᱵᱮᱱ ᱢᱚᱱᱮᱭᱮᱜᱼᱟ ᱡᱮ ᱱᱩᱭ ᱫᱚ ᱥᱩᱨᱡᱚ ᱥᱤᱝ ᱨᱮᱱ ᱠᱟᱱᱟᱭ? ᱥᱟᱶᱛᱮ ᱥᱟᱹᱨᱤ ᱫᱷᱚᱨᱚᱢ ᱜᱚᱵᱮᱥᱚᱠ ᱴᱤᱠᱟᱨᱟᱢ ᱦᱮᱢᱵᱨᱚᱢ, ᱥᱚᱢᱯᱩᱨᱱᱚ ᱣᱟᱨᱞᱰ ᱨᱮᱱ 1 ᱱᱚᱢᱵᱚᱨ ᱮ ᱞᱟᱹᱭᱚᱜ ᱠᱟᱱᱟ᱾ ᱛᱟᱦᱞᱮ ᱪᱤᱠᱟᱛᱮ ᱩᱱᱤᱭᱟᱜ ᱵᱟᱭᱤᱴ ᱢᱮᱱᱟᱜᱼᱟ, ᱩᱱᱤᱭᱟᱜ ᱡᱚᱛᱚ ᱠᱤᱪᱷᱩ ᱩᱱᱟᱹᱜ ᱜᱟᱱ ᱢᱮᱱᱟᱜᱼᱟ, ᱪᱮᱫᱟᱜ ᱵᱮᱱ ᱢᱮᱱᱮᱜᱼᱟ ᱱᱩᱭ ᱫᱚ ᱴᱤᱠᱟᱨᱟᱢ ᱨᱮᱱ ᱠᱟᱱᱟᱭ? ᱵᱟᱝ, ᱯᱟᱨᱥᱮᱱᱴᱮᱡᱽ ᱨᱮᱞᱤᱧ ᱞᱟᱹᱭ ᱠᱮᱜᱼᱟ, ᱯᱟᱨᱥᱮᱱᱴᱮᱡᱽ᱾ ᱯᱟᱨᱥᱮᱱᱴᱮᱡᱽ ᱫᱚ ᱢᱤᱫᱴᱮᱱ ᱡᱤᱱᱤᱥ ᱞᱤᱧ ᱢᱮᱱᱟ, ᱢᱤᱫᱴᱮᱱ ᱡᱤᱱᱤᱥ ᱦᱩᱭᱩᱜ ᱠᱟᱱᱟ ᱢᱤᱰᱤᱭᱟ ᱫᱚ ᱟᱵᱮᱱ ᱥᱴᱟᱨᱴ ᱧᱮᱞ ᱦᱩᱭᱩᱜ ᱛᱟᱵᱮᱱᱟ ᱡᱮ ᱩᱱᱤ ᱚᱠᱟ ᱠᱷᱚᱡ ᱮ ᱥᱴᱟᱨᱴ ᱮᱜᱼᱟ᱾ ᱢᱤᱫᱴᱮᱱ ᱟᱵᱮᱱ ᱥᱩᱨ ᱥᱩᱯᱩᱨ ᱯᱨᱚᱛᱷᱚᱢ ᱟᱵᱮᱱ ᱟᱹᱛᱩ ᱯᱨᱚᱛᱤᱵᱮᱥᱤ ᱩᱱᱠᱩ ᱜᱮᱵᱮᱱ ᱩᱨᱩᱢ ᱠᱚᱣᱟ, ᱡᱟᱦᱟᱸ ᱜᱮ ᱦᱩᱭᱮᱱ ᱛᱟᱯᱮ ᱩᱱᱤ ᱜᱮᱵᱮᱱ ᱩᱨᱩᱢᱮᱭᱟ᱾ ᱡᱩᱫᱤ ᱟᱵᱮᱱ ᱵᱟᱡᱟᱨ ᱴᱚᱞᱟ ᱯᱟᱲᱟ ᱨᱮᱵᱮᱱ ᱦᱟᱨᱟ ᱠᱚᱜᱼᱟ, ᱛᱟᱦᱚᱞᱮ ᱠᱷᱟᱱ ᱠᱳᱞᱠᱟᱛᱟ ᱦᱩᱭᱩᱜ, ᱡᱟᱦᱟᱸ ᱛᱤᱱᱟᱹᱜ ᱢᱟᱨᱟᱝ ᱢᱟᱨᱟᱝ ᱱᱟᱜᱟᱨ ᱦᱩᱭᱩᱜ, ᱡᱟᱦᱟᱸ ᱠᱚᱨᱮ ᱟᱵᱚ ᱥᱟᱱᱛᱟᱲ ᱟᱹᱫᱤᱵᱟᱹᱥᱤ ᱵᱮᱥᱤ ᱵᱟᱹᱱᱩᱜ ᱠᱚᱣᱟ, ᱛᱟᱦᱚᱞᱮ ᱟᱵᱮᱱ ᱜᱮᱞᱤᱧ ᱢᱮᱛᱟ ᱵᱮᱱᱟ, ᱩᱱᱠᱩ ᱥᱟᱛᱮᱜ ᱜᱮᱵᱮᱱ ᱛᱟᱦᱮᱱ ᱠᱟᱱᱟ, ᱚᱸᱰᱮ ᱜᱮᱵᱮᱱ ᱛᱟᱦᱮᱱ ᱠᱟᱱᱟ, ᱛᱟᱦᱚᱞᱮ ᱟᱵᱮᱱ ᱫᱚ ᱩᱱᱠᱩ ᱥᱟᱯᱳᱨᱴᱟᱨ ᱠᱟᱱᱟ ᱵᱮᱱ, ᱦᱤᱱᱫᱩ ᱥᱟᱯᱳᱨᱴᱟᱨ ᱠᱟᱱᱟ ᱵᱮᱱ᱾ ᱚᱱᱟ ᱥᱚᱢᱵᱷᱚᱵ ᱠᱟᱱᱟ? ᱟᱵᱮᱱᱟᱜ ᱚᱱᱟ ᱮᱠᱡᱟᱢᱯᱮᱞ ᱡᱩᱛᱩᱜ ᱠᱟᱱᱟ? ᱟᱵᱮᱱ ᱦᱚᱭᱛᱳ ᱟᱢᱮᱨᱤᱠᱟ ᱨᱮᱵᱮᱱ ᱵᱟᱥᱮᱜᱼᱟ, ᱛᱟᱦᱚᱞᱮ ᱟᱹᱞᱤᱧ ᱞᱤᱧ ᱢᱮᱱᱟ ᱠᱤ ᱟᱵᱮᱱ ᱟᱢᱮᱨᱤᱠᱟ ᱥᱟᱯᱳᱨᱴ ᱠᱟᱱᱟ ᱵᱮᱱ, ᱟᱵᱮᱱ ᱫᱚ ᱟᱵᱚᱣᱟᱜ ᱫᱚ ᱵᱟᱵᱮᱱ ᱠᱩᱥᱤᱭᱟᱜᱼᱟ᱾ ᱮᱠᱪᱩᱭᱮᱞᱤ ᱮᱠᱡᱟᱢᱯᱮᱞ ᱥᱟᱞᱟᱜ ᱠᱚᱢᱯᱮᱭᱟᱨ ᱞᱮᱠᱷᱟᱡ ᱛᱚ ᱵᱟᱭ ᱜᱟᱱᱚᱜᱼᱟ ᱥᱮ᱾ ᱟᱨᱮ, ᱟᱵᱮᱱ ᱢᱟ ᱚᱱᱟ ᱜᱮᱛᱚ ᱮᱠᱡᱟᱢᱯᱮᱞ ᱵᱮᱱ ᱟᱹᱜᱩᱭᱮᱜᱼᱟ ᱡᱮ ᱩᱱᱤᱭᱟᱜ ᱵᱷᱤᱰᱤᱭᱳ, ᱩᱱᱤᱭᱟᱜ ᱵᱟᱭᱤᱴ ᱵᱮᱱ ᱦᱟᱛᱟᱣᱮᱜᱼᱟ ᱵᱮᱥᱤ᱾ ᱟᱹᱞᱤᱧᱟᱜ ᱯᱨᱚᱛᱮᱠᱴᱤ ᱵᱟᱭᱤᱴ, ᱟᱹᱰᱤ ᱩᱛᱟᱹᱨ ᱦᱚᱲᱟᱜ ᱵᱟᱭᱤᱴ ᱦᱟᱛᱟᱣ ᱢᱮᱱᱟᱜᱼᱟ᱾ ᱚᱱᱟ ᱢᱩᱫᱽᱨᱮ ᱟᱵᱮᱱ ᱱᱚᱣᱟ ᱛᱚ ᱠᱚᱱᱯᱷᱟᱨᱢ ᱩᱪᱤᱛ ᱵᱟᱝ ᱠᱟᱱ ᱛᱟᱵᱮᱱᱟ ᱡᱮ ᱱᱩᱭᱟᱜ ᱵᱟᱭᱤᱴ ᱜᱮ ᱵᱮᱥᱤ ᱦᱤᱡᱩᱜ ᱠᱟᱱᱟ᱾ ᱢᱟᱱᱟᱣᱮᱫᱼᱟ ᱞᱤᱧ ᱡᱮ ᱩᱱ ᱥᱚᱢᱚᱭ ᱯᱩᱭᱞᱩ ᱯᱩᱭᱞᱩ ᱟᱞᱮ ᱮᱞᱟᱠᱟ ᱨᱮ ᱩᱱᱠᱩ ᱡᱟᱦᱟᱸᱭ ᱥᱟᱨᱱᱟ ᱫᱷᱚᱨᱚᱢ ᱠᱚ ᱢᱟᱱᱟᱣᱟ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚᱨᱢᱤ ᱠᱚᱠᱚ ᱛᱟᱦᱮᱸ ᱠᱟᱱᱟ᱾ ᱟᱨ ᱥᱟᱵ ᱠᱟᱜ ᱵᱮᱱ ᱡᱟᱦᱟᱸᱭ ᱜᱮ ᱡᱟᱦᱟᱸ ᱮᱞᱟᱠᱟ ᱨᱮᱱ ᱠᱟᱱᱟᱭ, ᱩᱱᱤ ᱚᱱᱠᱟᱱᱟᱜ ᱜᱮ ᱱᱤᱭᱩᱡᱽ ᱮ ᱟᱲᱟᱜᱟ᱾ ᱥᱟᱵ ᱠᱟᱜ ᱵᱮᱱ ᱱᱚᱣᱟ ᱨᱮ ᱥᱴᱮᱴᱢᱮᱱᱴ ᱦᱚᱸᱭ ᱮᱢ ᱟᱠᱟᱜᱼᱟ, ᱴᱨᱮᱱᱰ ᱚᱯᱷ ᱥᱟᱱᱛᱟᱞ ᱥᱳᱢᱱᱟᱛᱷ ᱫᱟ, ᱩᱱᱤ ᱡᱟᱦᱟᱸ ᱮᱞᱟᱠᱟ ᱨᱮᱱ ᱠᱟᱱᱟᱭ, ᱩᱱᱤ ᱟᱹᱞᱤᱧᱟᱜ ᱨᱮ ᱚᱱᱟ ᱥᱴᱮᱴᱢᱮᱱᱴ ᱮ ᱮᱢ ᱟᱠᱟᱜᱼᱟ᱾ ᱩᱱᱤ ᱟᱡ ᱞᱮᱠᱟᱛᱮ ᱚᱸᱰᱮ ᱡᱟᱦᱟᱸᱭ ᱡᱟᱦᱟᱸᱭ ᱠᱚ ᱩᱨᱩᱢ ᱠᱚᱣᱟᱭ ᱞᱳᱠᱟᱞ ᱠᱚᱨᱮ, ᱩᱱᱠᱩᱣᱟᱜ ᱜᱮ ᱞᱟᱦᱟᱛᱮ ᱱᱤᱭᱩᱡᱽ ᱮ ᱟᱲᱟᱜᱮᱜᱼᱟ, ᱛᱟᱨᱯᱚᱨᱮ ᱵᱟᱹᱠᱤ ᱧᱟᱢᱮᱫ ᱠᱷᱟᱱ ᱚᱱᱟ ᱦᱚᱸᱭ ᱟᱲᱟᱜᱮᱜᱼᱟ᱾ ᱛᱟᱦᱚᱞᱮ ᱟᱫᱚ ᱚᱱᱟ ᱫᱚ ᱵᱟᱭ ᱢᱮᱱ ᱡᱩᱛᱩᱜᱼᱟ ᱡᱮ ᱚᱠᱚᱭᱟᱜ ᱪᱮᱱᱮᱞ ᱨᱮ ᱟᱵᱮᱱ ᱥᱟᱨᱪ ᱵᱮᱱ, ᱵᱟᱠᱷᱟᱡ ᱫᱚ ᱯᱨᱚᱛᱛᱮᱠ ᱦᱚᱲᱟᱜ ᱪᱮᱱᱮᱞ ᱥᱟᱨᱪ ᱵᱮᱱ, ᱡᱮ ᱚᱠᱚᱭᱟᱜ ᱵᱮᱥᱤ ᱛᱟᱦᱮᱱᱟ, ᱚᱠᱚᱭᱟᱜ ᱠᱚᱢ ᱛᱟᱦᱮᱱᱟ᱾ ᱱᱚᱣᱟ ᱨᱮᱫᱚ ᱵᱟᱭ ᱛᱩᱱᱠᱷᱤ ᱛᱚᱞᱟᱥᱚᱜᱼᱟ ᱪᱮᱱᱮᱞ ᱫᱚ, ᱡᱮ ᱱᱩᱭ ᱫᱚ ᱱᱩᱭ ᱥᱟᱯᱳᱨᱴ ᱠᱟᱱᱟᱭ ᱥᱮ ᱦᱟᱹᱱᱤ ᱥᱟᱯᱳᱨᱴ ᱠᱟᱱᱟᱭ᱾ ᱵᱟᱝ, ᱚᱱᱟ ᱫᱚ ᱟᱵᱮᱱ ᱧᱮᱞ ᱵᱮᱱ, ᱡᱟᱦᱟᱸᱭ ᱫᱚ ᱢᱮᱱᱟᱭᱟ ᱦᱳ ᱥᱟᱱᱛᱟᱞᱤ ᱱᱤᱭᱩᱡᱽ, ᱨᱚᱢᱮᱥ ᱜᱚᱝᱠᱮ᱾ ᱛᱟᱦᱚᱞᱮ ᱩᱱᱤᱭᱟᱜ ᱵᱷᱤᱰᱤᱭᱳᱥ ᱵᱮᱱ ᱧᱮᱞ ᱟᱠᱟᱫᱼᱟ, ᱩᱱᱤᱭᱟᱜ ᱦᱚᱸ ᱢᱤᱫ ᱨᱚᱠᱚᱢ ᱦᱤᱡᱩᱜ ᱛᱟᱭᱟ᱾ ᱛᱟᱦᱚᱞᱮ ᱟᱵᱮᱱ ᱠᱤᱵᱮᱱ ᱢᱮᱱᱟ ᱡᱮ ᱩᱱᱤ ᱢᱟ ᱦᱟᱸᱜ ᱥᱟᱞᱠᱷᱟᱱ ᱢᱩᱨᱢᱩ ᱜᱚᱝᱠᱮ ᱵᱟᱭ ᱠᱩᱥᱤᱭᱟᱭᱟ, ᱥᱟᱹᱨᱤ ᱫᱷᱚᱨᱚᱢ ᱦᱚᱸ ᱵᱟᱭ ᱠᱩᱥᱤᱭᱟᱜᱼᱟ, ᱛᱟᱦᱚᱞᱮ ᱩᱱᱤ ᱢᱤᱫ ᱫᱤᱱ ᱜᱟᱱ ᱯᱷᱳᱱ ᱠᱟᱛᱮ ᱪᱮᱫᱟᱜ ᱵᱟᱵᱮᱱ ᱢᱮᱛᱟᱭ ᱠᱟᱱᱟ ᱡᱮ ᱪᱮᱫᱟᱜ ᱚᱱᱠᱟᱱᱟᱜ ᱵᱷᱤᱰᱤᱭᱳᱢ ᱟᱹᱜᱩᱭᱮᱫᱼᱟ, ᱥᱟᱹᱨᱤ ᱫᱷᱚᱨᱚᱢᱟᱜ ᱫᱚ ᱵᱟᱢ ᱟᱹᱜᱩᱭᱮᱫ ᱫᱚ? ᱡᱚᱛᱚ ᱦᱚᱲ ᱜᱮ ᱯᱷᱳᱱ ᱜᱟᱱᱚᱜᱼᱟ, ᱴᱷᱤᱠ ᱜᱮᱭᱟ? ᱦᱳᱭ, ᱟᱫᱚ ᱚᱱᱟᱜᱮ ᱠᱟᱛᱷᱟ ᱦᱩᱭᱩᱜ ᱠᱟᱱᱟ, ᱢᱤᱰᱤᱭᱟ ᱮᱝᱜᱮᱞ ᱛᱮ ᱟᱹᱞᱤᱧ ᱫᱚ ᱜᱟᱞᱢᱟᱨᱟᱣ ᱟᱹᱞᱤᱧ ᱵᱮᱱ, ᱠᱳᱭ ᱵᱮᱠᱛᱤᱜᱚᱛᱚ ᱚᱯᱤᱱᱤᱭᱚᱱ ᱟᱹᱞᱤᱧ ᱦᱚᱸ ᱵᱟᱹᱞᱤᱧ ᱮᱢ ᱫᱟᱲᱮᱭᱟᱜᱼᱟ, ᱟᱨ ᱟᱵᱮᱱ ᱦᱚᱸ ᱚᱱᱠᱟ ᱫᱚ ᱢᱮᱱ ᱵᱟᱭ ᱴᱷᱤᱠᱚᱜ ᱠᱟᱱᱟ ᱡᱮ ᱱᱩᱭᱟᱜ ᱜᱮ ᱵᱮᱥᱤ ᱵᱷᱤᱰᱤᱭᱳ ᱢᱮᱱᱟᱜᱼᱟ᱾ ᱠᱤᱱᱛᱩ ᱟᱹᱞᱤᱧ ᱫᱚ ᱟᱵᱮᱱ ᱞᱤᱧ ᱡᱟᱱᱟᱣᱟᱫ ᱵᱮᱱᱟ, ᱚᱱᱟᱛᱮ ᱡᱩᱫᱤ ᱵᱷᱩᱞ ᱦᱩᱭᱩᱜᱼᱟ, ᱚᱱᱟ ᱫᱚ ᱠᱷᱚᱡᱚᱜ ᱠᱟᱱᱟᱞᱤᱧ ᱤᱠᱟᱹ᱾ ᱟᱨ ᱚᱱᱟ ᱫᱚ ᱟᱹᱞᱤᱧ ᱦᱚᱸᱞᱤᱧ ᱥᱤᱠᱟᱹᱨᱟ, ᱟᱹᱞᱤᱧ ᱦᱚᱸᱞᱤᱧ ᱥᱤᱠᱟᱹᱨᱟ ᱡᱮ ᱯᱩᱭᱞᱩ ᱥᱮᱱ ᱫᱚ ᱟᱹᱰᱤ ᱩᱛᱟᱹᱨ ᱵᱷᱤᱰᱤᱭᱳ ᱢᱮᱱᱟᱜᱼᱟ ᱥᱮᱸᱜᱮᱞ ᱚᱵᱷᱤᱡᱟᱱᱟᱜ ᱥᱮ ᱥᱟᱞᱠᱷᱟᱱ ᱢᱩᱨᱢᱩᱣᱟᱜ, ᱴᱷᱤᱠᱟ᱾ ᱠᱤᱱᱛᱩ ᱟᱹᱞᱤᱧ ᱦᱚᱸᱞᱤᱧ ᱠᱷᱚᱡᱚᱜ ᱠᱟᱱᱟ, ᱡᱟᱦᱟᱸᱭᱟᱜ ᱜᱮ ᱚᱱᱛᱚᱨ ᱡᱟᱯᱟᱜ ᱠᱷᱚᱱ ᱡᱟᱦᱟᱱᱟᱜ ᱜᱮ ᱢᱮᱱ ᱥᱟᱱᱟ, ᱟᱵᱮᱱ ᱡᱩᱫᱤ ᱱᱤᱛᱚᱜ ᱚᱯᱤᱱᱤᱭᱚᱱ ᱮᱢ ᱵᱮᱱ, ᱠᱟᱹᱴᱤᱡ ᱩᱯᱨᱩᱢ ᱞᱟᱹᱭ ᱛᱟᱵᱮᱱ ᱥᱮ ᱱᱟᱥᱮᱱᱟᱜ, ᱴᱳᱴᱟᱞ ᱯᱷᱩᱞ ᱮᱱᱰ ᱯᱷᱟᱭᱱᱟᱞ, ᱟᱵᱮᱱᱟᱜ ᱯᱳᱥᱴ ᱠᱷᱚᱱᱟᱜ, ᱛᱷᱟᱱᱟ ᱠᱷᱚᱱᱟᱜ, ᱡᱚᱛᱚ ᱠᱷᱚᱱᱟᱜ, ᱡᱮᱞᱟ ᱠᱷᱚᱱᱟᱜ ᱯᱚᱱᱚᱛ ᱦᱟᱹᱵᱤᱡ᱾ ᱤᱧᱟᱹᱜ ᱫᱚ ᱵᱟᱱᱫᱣᱟᱱ ᱵᱟᱡᱟᱨ ᱜᱮ ᱚᱲᱟᱜ ᱫᱚ᱾ ᱦᱳᱭ᱾ ᱵᱟᱱᱫᱣᱟᱱ ᱵᱟᱡᱟᱨ ᱫᱚ ᱚᱠᱟ ᱴᱷᱟᱶ ᱫᱚ ᱚᱠᱟ ᱠᱟᱱᱟ? ᱠᱩᱪᱤᱭᱟ? ᱴᱷᱟᱶ ᱫᱚ ᱚᱸᱰᱮ ᱵᱟᱜᱟᱱ ᱯᱟᱲᱟ᱾ ᱟᱪᱪᱷᱟ, ᱵᱟᱜᱟᱱ ᱯᱟᱲᱟ᱾ ᱚᱱᱟ ᱫᱚ, ᱛᱟᱯᱚᱨᱮ ᱤᱭᱟᱹ ᱫᱚ ᱪᱮᱫ ᱠᱚ ᱢᱮᱛᱟᱜᱼᱟ? ᱧᱩᱛᱩᱢ ᱛᱟᱵᱮᱱ ᱫᱚ? ᱧᱩᱛᱩᱢ ᱫᱚ ᱵᱤᱨᱥᱟᱹ ᱵᱟᱥᱠᱮ᱾ ᱵᱤᱥᱥᱚ ᱵᱟᱥᱠᱮ? ᱦᱩᱸ᱾ ᱟᱪᱪᱷᱟ, ᱵᱟᱜᱟᱱ ᱯᱟᱲᱟ ᱛᱚ? ᱦᱩᱸ᱾ ᱦᱳᱭ, ᱟᱫᱚ ᱡᱟᱭᱦᱳᱠ, ᱟᱹᱞᱤᱧ ᱱᱚᱝᱠᱟ ᱩᱯᱨᱩᱢ ᱟᱛᱮᱫ ᱨᱚᱲ ᱟᱹᱰᱤ ᱵᱮᱥ ᱞᱤᱧ ᱠᱩᱥᱤᱭᱟᱜᱼᱟ᱾ ᱩᱯᱨᱩᱢ ᱮᱢ ᱠᱟᱛᱮᱫ ᱨᱚᱲ ᱞᱮᱠᱷᱟᱱ ᱟᱹᱞᱤᱧ ᱦᱚᱸᱞᱤᱧ ᱵᱩᱡᱟ ᱡᱮ ᱱᱚᱣᱟ ᱠᱟᱱᱟ ᱵᱤᱥᱚᱭ, ᱪᱮᱫ ᱠᱟᱱᱟ ᱵᱟᱝ ᱠᱟᱱᱟ᱾ ᱦᱩᱸ᱾ ᱴᱷᱤᱠᱟ᱾ ᱟᱨ ᱱᱚᱣᱟ ᱡᱟᱦᱟᱸ ᱵᱮᱱ ᱢᱮᱱᱮᱫᱼᱟ, ᱟᱵᱮᱱ ᱱᱤᱛᱚᱜ ᱠᱚ ᱢᱮᱱ ᱦᱚᱪᱚᱣᱟᱱ ᱡᱮ ᱥᱟᱹᱨᱤ ᱫᱷᱚᱨᱚᱢ ᱵᱟᱞᱟ ᱠᱚ ᱢᱮᱱ ᱦᱚᱪᱚᱣᱟᱱ ᱡᱮ ᱟᱞᱮᱭᱟᱜ ᱵᱷᱤᱰᱤᱭᱳ ᱟᱹᱜᱩᱭ ᱢᱮ, ᱡᱟᱦᱟᱸ ᱫᱷᱚᱨᱚᱢ ᱜᱮᱠᱚ ᱢᱮᱱ ᱦᱚᱪᱚᱣᱟᱱ, ᱵᱤᱫᱤᱱ ᱠᱚ ᱢᱮᱱ ᱦᱚᱪᱚᱣᱟᱱ, ᱟᱹᱞᱤᱧ ᱩᱱᱠᱩᱣᱟᱜ ᱵᱷᱤᱰᱤᱭᱳ ᱞᱤᱧ ᱟᱹᱜᱩᱭᱟ, ᱡᱚᱛᱚ ᱦᱚᱲ ᱞᱤᱧ ᱟᱹᱜᱩᱭᱟ᱾ ᱟᱹᱞᱤᱧᱟᱜ ᱫᱚ ᱠᱳᱭ ᱱᱚᱣᱟ ᱪᱮᱱᱮᱞ ᱨᱮ ᱠᱳᱭ ᱚᱱᱠᱟᱱᱟᱜ ᱵᱟᱹᱱᱩᱜᱼᱟ ᱡᱮ ᱱᱩᱭᱟᱜ ᱫᱚ ᱵᱟᱹᱧ ᱟᱹᱜᱩᱭᱟ, ᱩᱱᱤᱭᱟᱜ ᱵᱟᱹᱧ ᱦᱟᱛᱟᱣ ᱛᱟᱭᱟ᱾ ᱦᱩᱭ ᱫᱟᱲᱮᱭᱟᱜᱼᱟ ᱡᱮ ᱯᱩᱭᱞᱩ ᱯᱩᱭᱞᱩ ᱩᱱᱠᱩᱣᱟᱜ ᱵᱷᱤᱰᱤᱭᱳ ᱦᱮᱡ ᱞᱮᱱᱟ ᱡᱟᱹᱥᱛᱤ᱾ ᱮᱠᱪᱩᱭᱮᱞᱤ ᱡᱮᱠᱳᱱᱳ ᱪᱮᱱᱮᱞ ᱜᱮ, ᱦᱳᱭ᱾ ᱡᱮᱠᱳᱱᱳ ᱵᱮᱠᱛᱤ ᱜᱮ, ᱩᱱᱤ ᱡᱮᱢᱚᱱ ᱢᱤᱫᱴᱤᱡ ᱢᱟᱹᱱᱢᱤ ᱧᱮᱞ ᱛᱮᱜᱮ ᱩᱱᱤᱭᱟᱜ ᱵᱚᱰᱤ ᱞᱮᱝᱜᱩᱭᱮᱡᱽ ᱛᱮ ᱡᱮᱢᱚᱱ ᱠᱤᱪᱷᱩ ᱱᱟ ᱠᱤᱪᱷᱩ ᱤᱱᱰᱤᱠᱮᱴ ᱟᱭ᱾ ᱦᱳᱭ, ᱚᱱᱟ ᱢᱟ ᱦᱮᱸ ᱜᱮ᱾ ᱥᱮᱨᱚᱠᱚᱢ ᱜᱮ ᱡᱮᱠᱳᱱᱳ ᱪᱮᱱᱮᱞ ᱜᱮ ᱩᱱᱤ ᱦᱚᱸᱭ ᱥᱚᱵᱚᱜ ᱜᱮᱭᱟ, ᱠᱤᱪᱷᱩ ᱱᱟ ᱠᱤᱪᱷᱩ ᱤᱱᱰᱤᱠᱮᱴ ᱟᱭ᱾ ᱦᱳᱭ, ᱦᱳᱭ, ᱦᱳᱭ᱾ ᱴᱷᱤᱠ? ᱦᱩᱸ᱾ ᱠᱤᱪᱷᱩ ᱠᱤᱪᱷᱩ ᱵᱟᱝᱞᱟ news, Hindi news, English news channel ᱢᱮᱱᱟᱜᱼᱟ᱾ ᱦᱳᱭ᱾ ᱠᱤᱪᱷᱩ ᱠᱤᱪᱷᱩ ᱪᱮᱱᱮᱞ ᱛᱟᱦᱮᱱᱟ ᱱᱤᱭᱩᱴᱨᱟᱞᱤ, ᱦᱳᱭ᱾ ᱴᱳᱴᱟᱞᱤ ᱱᱤᱭᱩᱴᱨᱟᱞᱤ, ᱯᱷᱩᱞᱤ᱾ ᱦᱳᱭ᱾ ᱠᱤᱪᱷᱩ ᱠᱤᱪᱷᱩ ᱛᱟᱦᱮᱱᱟ, ᱚᱠᱚᱭ ᱫᱚ ᱵᱤᱡᱮᱯᱤ ᱥᱟᱯᱳᱨᱴ, ᱚᱠᱚᱭ ᱫᱚ ᱴᱤᱮᱢᱥᱤ ᱥᱟᱯᱳᱨᱴ, ᱚᱠᱚᱭ ᱠᱚᱝᱜᱨᱮᱥ ᱥᱟᱯᱳᱨᱴ᱾ ᱯᱚᱥᱪᱤᱢ ᱵᱚᱝᱜᱚ ᱨᱮᱱᱟᱜ ᱪᱮᱱᱮᱞ ᱡᱩᱫᱤᱢ ᱧᱮᱞᱟ, ᱟᱨ ᱨᱤᱯᱟᱵᱞᱤᱠ ᱯᱩᱨᱟᱹᱯᱩᱨᱤ ᱵᱤᱡᱮᱯᱤ ᱥᱟᱯᱳᱨᱴ᱾ ᱚᱱᱟ ᱫᱚ ᱦᱩᱭᱩᱜ ᱜᱮᱭᱟ, ᱠᱟᱨᱚᱱ ᱡᱟᱦᱟᱸ ᱮᱞᱟᱠᱟ ᱨᱮ ᱡᱟᱦᱟᱱᱤᱡ ᱜᱮ ᱢᱤᱫᱴᱮᱱ, ᱢᱟᱱᱮ ᱚᱱᱠᱟᱱᱟᱜ ᱧᱩᱛᱩᱢᱮ ᱦᱟᱹᱨ ᱟᱠᱟᱫᱟ, ᱠᱤᱱᱛᱩ ᱚᱱᱟ ᱮᱞᱟᱠᱟ ᱨᱮ ᱡᱟᱦᱟᱸᱭᱮ ᱞᱤᱰᱤᱭᱟ, ᱢᱤᱫᱴᱮᱱ ᱚᱱᱠᱟᱱ ᱦᱚᱲ ᱡᱟᱦᱟᱸᱭ ᱵᱟᱝ ᱡᱟᱦᱟᱸᱭ ᱥᱟᱞᱟᱜ ᱛᱚ ᱠᱤᱪᱷᱩ ᱮᱠᱴᱟ ᱥᱟᱹᱜᱟᱹᱭ ᱫᱚ ᱛᱟᱦᱮᱸ ᱫᱚᱨᱠᱟᱨ ᱠᱟᱱᱟ, ᱟᱨ ᱵᱟᱝ ᱥᱟᱹᱜᱟᱹᱭ ᱵᱟᱝ ᱛᱟᱦᱮᱱ ᱠᱷᱟᱱ ᱚᱱᱟ ᱦᱚᱸ ᱵᱟᱭ ᱡᱩᱛᱩᱜᱼᱟ᱾ ᱟᱫᱚ ᱚᱱᱟ ᱠᱷᱟᱹᱛᱤᱨ ᱚᱠᱚᱭ ᱴᱷᱮᱱ ᱵᱮᱥᱤ ᱥᱟᱹᱜᱟᱹᱭ ᱛᱟᱦᱮᱱᱟ, ᱚᱠᱚᱭ ᱴᱷᱮᱱ ᱠᱚᱢ ᱥᱟᱹᱜᱟᱹᱭ ᱛᱟᱦᱮᱱᱟ, ᱱᱤᱛᱚᱜ ᱵᱚᱱ ᱧᱮᱞᱮᱫ ᱠᱚᱣᱟ ᱡᱟᱦᱟᱸᱭ ᱫᱚ ᱳᱭᱮᱥᱴ ᱵᱮᱝᱜᱚᱞ ᱡᱟᱦᱟᱸᱭ ᱢᱮᱱᱟᱭᱟ CM, ᱢᱩᱠᱷᱭᱚᱢᱚᱱᱛᱨᱤ ᱢᱚᱢᱚᱛᱟ ᱵᱮᱱᱟᱨᱡᱤ, TMC ᱠᱟᱱᱟᱭ᱾ ᱡᱟᱦᱟᱸ ᱛᱤᱱᱟᱹᱜ ᱫᱚ ᱫᱮᱵ ᱮᱢ ᱢᱮᱱ ᱠᱮᱫ, ᱡᱟᱦᱟᱸ ᱛᱤᱱᱟᱹᱜ ᱢᱮᱱᱟᱜ ᱠᱚᱣᱟ ᱟᱨᱴᱤᱥᱴ ᱠᱚ, ᱡᱚᱛᱚ ᱟᱡ TMC ᱞᱮᱠᱟᱛᱮ ᱱᱤᱛᱚᱜ ᱛᱤᱸᱜᱩ ᱟᱠᱟᱫ ᱠᱚᱣᱟ᱾ ᱛᱟᱦᱞᱮ ᱩᱱᱠᱩ ᱦᱚᱸᱛᱚ ᱩᱱᱠᱩ ᱠᱚ ᱢᱮᱛᱟ ᱠᱚ ᱜᱮᱭᱟ, "ᱟᱢ BJP ᱨᱮ ᱛᱤᱸᱜᱩᱱ ᱢᱮ, ᱚᱢᱩᱠ ᱨᱮ ᱛᱤᱸᱜᱩᱱ ᱢᱮ᱾" ᱟᱫᱚ ᱩᱱᱤ ᱞᱤᱰᱤ ᱠᱟᱱᱟ, ᱡᱮᱦᱮᱛᱩ ᱵᱮᱝᱜᱚᱞ ᱨᱮᱱ ᱠᱟᱱᱟᱭ, ᱩᱱᱤ ᱞᱤᱰᱤ ᱠᱟᱱᱟ, ᱢᱟᱱᱮ ᱩᱱᱤᱭᱟᱜ ᱨᱮ ᱛᱤᱸᱜᱩ ᱟᱠᱟᱱᱟ᱾ ᱟᱫᱚ ᱚᱱᱟ ᱨᱮᱫᱚ ᱩᱱᱤᱭᱟᱜ ᱫᱚ ᱪᱮᱫ ᱫᱳᱥ ᱠᱟᱱ ᱛᱟᱭᱟ? ᱡᱟᱦᱟᱸᱭ ᱫᱚ ᱵᱟᱝ ᱡᱟᱦᱟᱸᱭ ᱥᱟᱯᱳᱨᱴ ᱨᱮᱠᱚ ᱛᱟᱦᱮᱱᱟ, ᱱᱤᱛᱚᱜ ᱩᱱᱤ ᱱᱟᱭᱚᱠ ᱱᱟᱭᱤᱠᱟᱭ ᱛᱟᱦᱮᱸ ᱠᱟᱱᱟ, ᱵᱤᱨᱵᱟᱦᱟ ᱦᱟᱸᱥᱫᱟ ᱟᱵᱚᱨᱮᱱ ᱱᱟᱭᱚᱠ ᱱᱟᱭᱤᱠᱟ ᱜᱚᱴᱟ ᱥᱴᱮᱴ ᱫᱟᱬᱟ ᱟᱠᱟᱫ᱾ ᱱᱤᱛᱚᱜ ᱩᱱᱤ TMC ᱨᱮᱱ ᱠᱟᱱᱟ ᱯᱷᱚᱨᱮᱥᱴ ᱢᱤᱱᱤᱥᱴᱟᱨ᱾ ᱟᱵᱮᱱ ᱪᱤᱞᱤ ᱵᱮᱱ ᱢᱮᱛᱟᱭᱟ? ᱩᱱᱤ ᱱᱤᱛᱚᱜ BJP ᱨᱮ ᱪᱮᱫᱟᱜ ᱵᱟᱭ ᱛᱤᱸᱜᱩ ᱞᱮᱱᱟ? ᱟᱨᱮ, ᱵᱮᱠᱛᱤ ᱨᱮᱫᱚ ᱟᱨᱚ ᱵᱮᱱ ᱦᱮᱡ ᱮᱱ ᱫᱚ, ᱵᱮᱠᱛᱤ ᱨᱮᱫᱚ ᱟᱞᱚᱵᱮᱱ ᱦᱤᱡᱩᱜᱼᱟ᱾ ᱟᱥᱚᱞ ᱟᱵᱮᱱ ᱜᱮ ᱚᱱᱟ ᱜᱮᱵᱮᱱ ᱤᱱᱰᱤᱠᱮᱴ ᱮᱜᱼᱟ, ᱡᱟᱦᱟᱸᱭᱟᱜ ᱵᱷᱟᱵᱽ ᱪᱟᱞ ᱪᱚᱞᱚᱱ ᱧᱮᱞᱛᱮ, ᱠᱟᱨᱚᱱ ᱩᱱᱤ ᱦᱚᱸᱛᱚ ᱜᱚᱴᱟ ᱥᱴᱮᱴ ᱫᱟᱬᱟ ᱟᱠᱟᱫᱼᱟ ᱥᱮ, ᱩᱲᱤᱥᱥᱟ, ᱟᱥᱟᱢ, ᱡᱮᱦᱮᱛᱩ ᱩᱱᱤ ᱟᱨᱴᱤᱥᱴ ᱠᱟᱱᱟᱭ, ᱢᱮᱱᱠᱷᱟᱱ ᱪᱮᱫᱟᱜ TMC ᱨᱮᱜᱮ ᱛᱤᱸᱜᱩᱭᱮᱱᱟ? ᱮ ᱜᱚᱝᱠᱮ, ᱵᱮᱠᱛᱤᱭᱟᱜ ᱫᱚ ᱵᱟᱝ ᱜᱚᱞᱯᱚ ᱦᱩᱭᱩᱜ ᱠᱟᱱ ᱫᱚ᱾ ᱟᱨᱮ, ᱟᱵᱮᱱ ᱛᱚᱵᱮᱱ ᱢᱮᱱᱮᱜᱼᱟ ᱡᱟᱦᱟᱸᱭᱟᱜ ᱜᱮ ᱢᱤᱫᱴᱮᱱ ᱵᱤᱦᱮᱵᱤᱭᱟᱨ ᱤᱱᱰᱤᱠᱮᱴᱚᱜᱼᱟ ᱩᱱᱤᱭᱟᱜ ᱧᱮᱞᱛᱮ᱾ ᱟᱫᱚ ᱵᱤᱦᱮᱵᱤᱭᱟᱨ ᱢᱚᱛᱞᱚᱵ ᱛᱚ ᱡᱚᱛᱚ ᱦᱚᱲᱟᱜ ᱜᱮᱛᱚ ᱢᱤᱫᱴᱮᱱ ᱵᱮᱠᱛᱤ ᱴᱷᱮᱡ ᱜᱮᱥᱮ ᱵᱤᱦᱮᱵᱤᱭᱟᱨ ᱫᱚ ᱟᱵᱚᱣᱟᱜ ᱵᱚᱱ ᱢᱟᱱᱮ ᱟᱹᱭᱞᱟᱹ ᱯᱟᱹᱭᱞᱟᱹᱭᱮᱜᱼᱟ᱾ ᱦᱳᱭ, ᱡᱩᱫᱤ ᱵᱮᱠᱛᱤᱭᱟᱜ ᱡᱩᱫᱤ ᱵᱤᱦᱮᱵᱤᱭᱟᱨ ᱵᱩᱡᱽᱛᱮ ᱵᱩᱡᱩᱜᱼᱟ ᱧᱮᱞᱛᱮ, ᱛᱟᱦᱞᱮ ᱪᱮᱱᱮᱞᱟᱜ ᱦᱚᱸ ᱚᱱᱠᱟ ᱜᱮ ᱵᱩᱡᱩᱜᱼᱟ᱾ ᱦᱳᱭ, ᱟᱫᱚ ᱚᱱᱟ ᱜᱮᱞᱤᱧ ᱢᱮᱱᱮᱜᱼᱟ, ᱛᱟᱦᱞᱮ ᱟᱵᱮᱱ ᱫᱚ ᱱᱚᱝᱠᱟᱱ ᱦᱚᱲ ᱡᱚᱛᱚ ᱯᱷᱳᱱ ᱫᱚᱨᱠᱟᱨ ᱠᱟᱱ ᱛᱟᱵᱮᱱᱟ ᱡᱮ, "ᱵᱤᱨᱵᱟᱦᱟ ᱫᱤᱫᱤ, ᱟᱢ ᱪᱮᱫᱟᱜ BJP ᱨᱮ ᱵᱟᱢ ᱛᱤᱸᱜᱩᱱ ᱠᱟᱱᱟ, ᱪᱮᱫᱟᱜ TMC ᱨᱮᱜᱮᱢ ᱛᱤᱸᱜᱩᱱ ᱠᱟᱱᱟ?" ᱛᱟᱦᱞᱮ ᱩᱱᱤ ᱜᱮ ᱪᱮᱫᱟᱜ ᱮᱢ ᱥᱟᱯᱳᱨᱴ ᱮ ᱠᱟᱱᱟ? ᱱᱚᱣᱟ ᱟᱵᱮᱱ ᱪᱮᱫᱟᱜ ᱵᱟᱵᱮᱱ ᱠᱩᱠᱞᱤᱭᱮ ᱠᱟᱱᱟ? ᱵᱤᱨᱵᱟᱦᱟ ᱡᱩᱫᱤ ᱯᱷᱳᱱ ᱠᱟᱛᱮᱧ ᱢᱮᱛᱟᱭᱟ, ᱦᱳᱭ, ᱡᱮ ᱟᱢ ᱫᱚ TMCᱢ ᱥᱟᱯᱳᱨᱴ ᱮ ᱠᱟᱱᱟ᱾ ᱦᱳᱭ᱾ ᱛᱟᱦᱞᱮ ᱩᱱᱤ ᱫᱚᱭ ᱢᱮᱱᱟ, "ᱦᱮᱸ, TMCᱧ ᱥᱟᱯᱳᱨᱴ ᱮ ᱠᱟᱱᱟ᱾" ᱦᱳᱭ, ᱩᱱᱤ ᱞᱤᱰᱤ ᱠᱟᱱᱟ᱾ ᱦᱮᱸ, ᱟᱢ ᱡᱩᱫᱤᱧ ᱢᱮᱛᱟᱢᱟ ᱟᱢ ᱥᱟᱨᱱᱟᱢ ᱥᱟᱯᱳᱨᱴ ᱮ ᱠᱟᱱᱟ, ᱟᱢ ᱜᱮᱢ ᱢᱮᱱᱟ? ᱟᱫᱚ ᱤᱧ ᱡᱩᱫᱤ ᱥᱟᱨᱱᱟ ᱥᱟᱯᱳᱨᱴ ᱤᱧ ᱢᱮᱱᱟ, ᱤᱧ ᱦᱚᱧ ᱢᱮᱱᱟ ᱡᱮ ᱥᱟᱯᱳᱨᱴ ᱮᱜ ᱟᱹᱧ ᱢᱤᱫ ᱦᱤᱥᱟᱹᱵ ᱛᱮ, ᱟᱨ ᱢᱤᱫ ᱦᱤᱥᱟᱹᱵ ᱛᱮᱫᱚᱧ ᱢᱮᱱᱟ ᱵᱟᱹᱧ ᱥᱟᱯᱳᱨᱴ ᱮᱜᱼᱟ᱾ ᱪᱮᱫ ᱞᱮᱠᱟᱧ ᱢᱮᱱᱟ ᱥᱟᱯᱳᱨᱴ ᱮᱜ ᱟᱹᱧ? ᱡᱚᱠᱷᱚᱱ ᱤᱧ ᱡᱩᱫᱤᱧ ᱧᱮᱞᱟ ᱡᱮ ᱱᱚᱣᱟ ᱨᱮᱱᱟᱜ ᱱᱤᱛᱚᱜ ᱫᱷᱟᱹᱵᱤᱡ ᱛᱮ ᱡᱟᱦᱟᱸᱭ ᱜᱮ ᱡᱟᱦᱟᱸ ᱜᱮᱭ ᱢᱮᱱ ᱠᱮᱫ, ᱠᱤᱱᱛᱩ ᱚᱱᱟ ᱫᱚ ᱢᱚᱪᱟ ᱠᱟᱛᱷᱟ ᱨᱮᱫᱚ ᱵᱟᱝ ᱦᱩᱭᱩᱜᱼᱟ᱾ ᱤᱧ ᱡᱩᱫᱤᱧ ᱢᱮᱱᱟ ᱥᱟᱨᱱᱟᱧ ᱥᱟᱯᱳᱨᱴ ᱮᱜᱼᱟ, ᱠᱤᱱᱛᱩ ᱢᱚᱪᱟ ᱫᱚ ᱵᱟᱝ ᱦᱩᱭᱩᱜᱼᱟ᱾ ᱤᱧ ᱱᱤᱛᱚᱜ ᱤᱧ ᱢᱮᱱᱟ ᱡᱮ ᱤᱧ ᱥᱟᱹᱨᱤ ᱫᱷᱚᱨᱚᱢᱤᱧ ᱥᱟᱯᱳᱨᱴ ᱮᱫᱟ, ᱥᱟᱹᱨᱤ ᱫᱷᱚᱨᱚᱢᱤᱧ ᱥᱟᱯᱳᱨᱴᱟ, ᱥᱟᱹᱨᱤ ᱫᱷᱚᱨᱚᱢᱤᱧ ᱠᱩᱥᱤᱭᱟᱜᱼᱟ, ᱥᱟᱹᱨᱤ ᱫᱷᱚᱨᱚᱢ ᱡᱤᱛᱠᱟᱹᱨ᱾ ᱦᱩᱭᱩᱜᱼᱟ ᱠᱤ ᱡᱟᱦᱟᱱᱟᱜ ᱠᱟᱹᱢᱤ ᱢᱮᱱ ᱞᱮᱠᱷᱟᱡ ᱜᱮ? ᱥᱩᱵᱳᱫᱷ ᱦᱟᱸᱥᱫᱟ ᱡᱤᱛᱠᱟᱹᱨ, ᱥᱚᱢᱟᱭ ᱠᱤᱥᱠᱩ ᱡᱤᱛᱠᱟᱹᱨ, ᱴᱤᱠᱟᱨᱟᱢ ᱦᱮᱢᱵᱨᱚᱢ ᱡᱤᱛᱠᱟᱹᱨ, ᱢᱚᱦᱟᱫᱮᱵ ᱢᱟᱱᱰᱤ ᱡᱤᱛᱠᱟᱹᱨ, ᱡᱟᱦᱟᱱᱟᱜ ᱦᱩᱭᱱᱟ ᱯᱚᱨᱤᱵᱚᱨᱛᱚᱱ? ᱵᱟᱝ, ᱚᱱᱟ ᱫᱚ ᱵᱟᱹᱧ ᱠᱷᱚᱡᱚᱜ ᱠᱟᱱᱟ᱾ ᱛᱟᱦᱚᱞᱮ? ᱤᱧ ᱫᱚ ᱡᱟᱦᱟᱸᱧ ᱢᱮᱱ ᱞᱟᱹᱜᱤᱫᱚᱜ ᱠᱟᱱ ᱛᱟᱦᱮᱸᱫ, ᱦᱳᱭ᱾ ᱡᱮ ᱯᱨᱚᱛᱛᱮᱠᱴᱤ ᱪᱮᱱᱮᱞ ᱜᱮ ᱢᱤᱫᱴᱤᱡ ᱤᱱᱰᱤᱠᱮᱥᱚᱱ ᱮ ᱮᱢᱟ᱾ ᱩᱱᱤᱭᱟᱜ ᱪᱮᱱᱮᱞ TRP ᱧᱮᱞᱛᱮ, ᱩᱱ ᱧᱮᱞᱛᱮ, ᱢᱟᱱᱮ ᱩᱱᱤᱭᱟᱜ ᱡᱩᱫᱤ ᱚᱵᱡᱟᱨᱵᱷ ᱜᱟᱱᱚᱜᱼᱟ, ᱛᱟᱦᱞᱮ ᱵᱩᱡᱩᱜᱼᱟ ᱡᱮ ᱱᱩᱭ ᱫᱚ ᱱᱚᱣᱟ ᱫᱷᱟᱨᱮ ᱨᱮᱱ ᱦᱚᱲ ᱥᱮ ᱦᱟᱱᱟ ᱫᱷᱟᱨᱮ ᱨᱮᱱ ᱦᱚᱲ᱾ ᱦᱳᱭ᱾ ᱟᱫᱚ ᱥᱮ ᱛᱟᱞᱟ ᱨᱮᱱ᱾ ᱦᱳᱭ, ᱟᱹᱰᱤ ᱵᱮᱥ ᱠᱟᱛᱷᱟ᱾ ᱟᱫᱚ ᱡᱟᱭᱦᱳᱠ, ᱩᱱᱤ ᱡᱟᱦᱟᱸᱴᱟᱜ ᱜᱮ ᱟᱡ ᱵᱮᱠᱛᱤᱜᱚᱛᱚᱭ ᱥᱟᱯᱳᱨᱴ ᱠᱮᱫ, ᱦᱳᱭ ᱥᱮ, ᱟᱵᱚ ᱫᱚᱵᱚᱱ ᱢᱮᱛᱟᱭᱟ ᱡᱮ ᱟᱢ ᱪᱤᱞᱤ ᱠᱟᱱᱟᱢ? ᱢᱤᱰᱤᱭᱟ ᱠᱟᱱᱟᱢ᱾ ᱢᱤᱰᱤᱭᱟ ᱠᱟᱱᱟᱢ, ᱢᱤᱰᱤᱭᱟ ᱞᱮᱠᱟ ᱠᱟᱹᱢᱤ ᱞᱟᱹᱠᱛᱤ ᱠᱟᱱᱟ᱾ ᱩᱱᱤᱭᱟᱜ ᱮᱢ ᱛᱩᱞᱟᱹᱣᱮᱜᱼᱟ, ᱟᱞᱮᱭᱟᱜ ᱦᱚᱸ ᱪᱮᱫᱟᱜ ᱵᱟᱢ ᱛᱩᱞᱟᱹᱣᱮᱜᱼᱟ? ᱟᱞᱮᱭᱟᱜ ᱦᱚᱸ ᱛᱩᱞᱟᱹᱣ ᱢᱮ, ᱛᱤᱥᱮᱢ ᱦᱤᱡᱩᱜ ᱠᱟᱱᱟ, ᱱᱚᱸᱰᱮ ᱟᱞᱮᱭᱟᱜ ᱯᱨᱳᱜᱨᱟᱢ ᱢᱮᱱᱟᱜᱼᱟ᱾ ᱩᱱᱤ ᱡᱩᱫᱤ ᱵᱟᱭ ᱪᱟᱞᱟᱜᱼᱟ, ᱩᱱᱤ ᱡᱩᱫᱤ ᱟᱯᱚᱛᱛᱤᱭᱟ, ᱛᱟᱦᱚᱞᱮ ᱠᱷᱟᱡ ᱩᱱᱤ ᱢᱮᱱ ᱫᱚᱨᱠᱟᱨ ᱠᱟᱱᱟ ᱡᱮ ᱟᱢ ᱫᱚ ᱵᱟᱢ ᱦᱮᱡ ᱞᱮᱱᱟ ᱢᱮᱱᱛᱮ᱾ ᱱᱚᱣᱟ ᱦᱩᱭ ᱫᱟᱲᱮᱭᱟᱜᱼᱟ ᱡᱮ ᱩᱱᱠᱩ ᱥᱟᱞᱟᱜ ᱵᱮᱥᱤ ᱥᱟᱹᱜᱟᱹᱭ ᱢᱮᱱᱟᱜ ᱛᱟᱭᱟ᱾ ᱠᱤᱪᱷᱩ ᱜᱟᱱ ᱦᱚᱲ ᱡᱮᱢᱚᱱ ᱤᱝᱨᱮᱡᱽ ᱠᱚ ᱛᱟᱦᱮᱸ ᱠᱟᱱᱟ ᱩᱱ ᱥᱚᱢᱚᱭ, ᱩᱱᱠᱩ ᱥᱟᱞᱟᱜ ᱥᱟᱹᱜᱟᱹᱭ ᱥᱟᱹᱜᱟᱹᱭ ᱛᱮ ᱠᱤᱪᱷᱩ ᱜᱟᱱ ᱫᱚᱠᱚ ᱤᱝᱨᱮᱡᱽ ᱟᱠᱟᱱᱟ᱾ ᱟᱫᱚ ᱚᱱᱟᱜᱮ ᱦᱩᱭ ᱫᱟᱲᱮᱭᱟᱜᱼᱟ ᱩᱱᱠᱩ ᱥᱟᱛᱮ ᱜᱟᱛᱮ ᱜᱟᱯᱟᱛᱮ ᱡᱩᱫᱤ ᱩᱱᱤ ᱢᱟᱱᱮ ᱢᱤᱨ ᱡᱟᱯᱷᱚᱨ ᱞᱮᱠᱟᱭ ᱠᱟᱹᱢᱤᱭᱟ, ᱟᱭᱟᱜ ᱡᱤᱱᱤᱥ ᱫᱚ ᱡᱚᱛᱚ ᱦᱚᱲ ᱜᱮ ᱞᱟᱹᱜᱤᱫ, ᱡᱩᱫᱤ ᱥᱟᱶᱛᱟ ᱢᱟ ᱡᱚᱛᱚ ᱦᱚᱲᱟᱜ ᱜᱮ ᱠᱟᱱ ᱜᱮᱭᱟ, ᱟᱡ ᱡᱩᱫᱤ ᱢᱤᱫ ᱥᱮᱫ ᱜᱮᱭ ᱥᱟᱯᱳᱨᱴᱟ, ᱛᱟᱦᱚᱞᱮ ᱠᱷᱟᱡ ᱫᱚ ᱢᱮᱱ ᱜᱟᱱᱚᱜᱼᱟ ᱡᱮ ᱱᱩᱭ ᱫᱚ ᱱᱚᱣᱟ ᱜᱮᱭ ᱢᱮᱱᱮᱫᱼᱟ᱾ ᱱᱤᱛᱚᱜ ᱟᱠᱚ ᱯᱷᱳᱱ ᱠᱟᱛᱮ ᱠᱚ ᱢᱮᱱ ᱦᱚᱪᱚᱣᱟᱱ, ᱟᱨ ᱱᱚᱣᱟ ᱨᱮ ᱟᱹᱞᱤᱧ ᱡᱩᱫᱤ ᱵᱷᱚᱭᱮᱥ ᱵᱮᱱ ᱧᱟᱢ ᱛᱟᱹᱞᱤᱧᱟ, ᱵᱷᱤᱰᱤᱭᱳᱥ ᱵᱮᱱ ᱧᱟᱢ ᱛᱟᱹᱞᱤᱧᱟ, ᱟᱨ ᱦᱚᱲ ᱠᱚ ᱢᱮᱱ ᱫᱟᱲᱮᱭᱟᱜᱼᱟ ᱡᱩᱫᱤ ᱡᱮ ᱱᱩᱭ ᱱᱩᱭᱟᱜ ᱵᱟᱭ ᱛᱩᱞᱟᱹᱣ ᱞᱮᱫᱟ, ᱦᱚᱦᱚ ᱟᱫᱮ ᱛᱟᱦᱮᱸ ᱠᱟᱱᱟ ᱠᱚ, ᱛᱟᱦᱚᱞᱮ ᱠᱷᱟᱡ ᱞᱤᱧ ᱢᱮᱱᱟ, ᱦᱮᱸ, ᱟᱹᱞᱤᱧᱟᱜ ᱵᱷᱩᱞ ᱢᱮᱱᱟᱜᱼᱟ᱾ ᱟᱹᱞᱤᱧ ᱫᱚ ᱱᱤᱛᱚᱜ ᱦᱚᱸᱞᱤᱧ ᱢᱮᱱᱮᱫᱼᱟ ᱡᱮ ᱟᱹᱞᱤᱧ ᱦᱚᱦᱚᱣᱟᱞᱤᱧ ᱯᱮ, ᱚᱠᱛᱚ ᱛᱟᱦᱮᱱᱟ ᱡᱩᱫᱤ, ᱟᱹᱞᱤᱧ ᱱᱤᱦᱟᱹᱛ ᱞᱤᱧ ᱥᱮᱴᱮᱨᱚᱜᱼᱟ᱾ ᱟᱪᱪᱷᱟ, ᱴᱷᱤᱠ ᱜᱮᱭᱟ᱾ ᱟᱫᱚ ᱚᱱᱟ ᱤᱱᱰᱤᱠᱮᱥᱚᱱ ᱨᱮᱱᱟᱜ ᱡᱟᱦᱟᱸ ᱜᱚᱞᱯᱚ ᱦᱩᱭᱩᱜ ᱠᱟᱱ ᱛᱟᱦᱮᱱᱟ, ᱟᱨ ᱚᱱᱟᱜᱮ ᱡᱟᱭᱦᱳᱠ, ᱯᱷᱳᱱ ᱟᱠᱟᱫ ᱵᱮᱱ, ᱥᱟᱨᱦᱟᱣ ᱜᱮ ᱟᱵᱮᱱ ᱦᱚᱸ, ᱠᱟᱨᱚᱱ ᱟᱹᱞᱤᱧ ᱦᱚᱸ ᱡᱮᱢᱚᱱ ᱱᱚᱣᱟ ᱠᱚ ᱞᱤᱧ ᱵᱩᱡᱽ ᱫᱟᱲᱮᱭᱟᱜ ᱠᱟᱱᱟ ᱫᱤᱥ ᱦᱩᱫᱤᱥ ᱡᱮ ᱟᱹᱰᱤ ᱜᱟᱱ ᱦᱚᱲ ᱟᱹᱞᱤᱧ ᱥᱟᱨᱱᱟ ᱫᱷᱚᱨᱚᱢ ᱥᱮ ᱥᱟᱞᱠᱷᱟᱱ ᱢᱩᱨᱢᱩ ᱠᱚ ᱤᱱᱰᱤᱠᱮᱴ ᱮᱫ ᱞᱤᱧᱟ᱾ ᱟᱫᱚ ᱤᱱᱰᱤᱠᱮᱴ ᱨᱮᱱᱟᱜ ᱵᱤᱥᱚᱭ ᱫᱚ ᱪᱮᱫ ᱠᱟᱱᱟ, ᱱᱚᱜᱼᱚᱭ ᱡᱟᱦᱟᱸ ᱠᱚᱞᱤᱧ ᱞᱟᱹᱭᱟᱫ ᱵᱮᱱ, ᱡᱮ ᱩᱱᱠᱩ ᱦᱚᱭᱛᱳ ᱡᱟᱦᱟᱸ ᱮᱞᱟᱠᱟ ᱨᱮ ᱡᱟᱦᱟᱸᱭ ᱛᱟᱦᱮᱱᱟᱭ, ᱡᱟᱦᱟᱸᱴᱟᱜ ᱤᱫᱤ ᱠᱟᱛᱮᱫ ᱵᱮᱥᱤ ᱪᱚᱨᱪᱟᱜᱼᱟ, ᱚᱱᱟ ᱮᱞᱟᱠᱟ ᱫᱚ ᱩᱱᱠᱩ ᱜᱮ ᱧᱟᱢ ᱠᱚᱜᱮᱭᱟ ᱞᱟᱦᱟᱛᱮ᱾ ᱟᱨ ᱯᱩᱭᱞᱩ ᱢᱟ ᱟᱹᱞᱤᱧ ᱢᱟ ᱫᱤᱥᱚᱢ ᱨᱮ ᱵᱟᱠᱚ ᱩᱨᱩᱢ ᱞᱤᱧᱟ, ᱛᱟᱦᱚᱞᱮ ᱡᱟᱦᱟᱸᱭ ᱡᱟᱦᱟᱸᱭ ᱠᱚ ᱩᱨᱩᱢ ᱞᱤᱧᱟ, ᱩᱱᱠᱩ ᱠᱚᱜᱮ ᱱᱤᱭᱩᱡᱽ ᱵᱟᱹᱭ ᱵᱟᱹᱭᱛᱮ ᱟᱲᱟᱜ ᱟᱲᱟᱜ ᱛᱮ ᱟᱫᱚ ᱵᱤᱥᱛᱟᱨ ᱱᱤᱛᱚᱜ ᱤᱧ ᱫᱤᱥᱚᱢ ᱞᱤᱧ ᱫᱟᱬᱟᱱ ᱠᱟᱱᱟ᱾ ᱟᱪᱪᱷᱟ, ᱢᱤᱫᱴᱤᱡ ᱡᱤᱱᱤᱥ ᱞᱤᱧ ᱠᱩᱞᱤ ᱵᱮᱱᱟ᱾ ᱦᱳᱭ᱾ ᱟᱹᱵᱤᱱ ᱡᱚᱠᱷᱚᱱ ᱵᱟᱱᱫᱷᱣᱟᱱ ᱨᱮᱵᱤᱱ ᱦᱮᱡ ᱞᱮᱱᱟ, ᱦᱳᱭ᱾ ᱢᱤᱫᱴᱤᱡ ᱡᱮᱠᱳᱱᱳ ᱞᱳᱠᱮᱥᱚᱱ ᱮᱱᱴᱟᱨ ᱞᱟᱦᱟ ᱚᱸᱰᱮᱱᱟᱜ ᱛᱚ ᱵᱟᱰᱟᱭ ᱞᱟᱜᱟᱜ ᱜᱮᱭᱟ ᱥᱮ, ᱚᱸᱰᱮᱱᱟᱜ ᱡᱟᱦᱟᱸ ᱮᱞᱟᱠᱟ ᱨᱮᱱᱟᱜ ᱤᱭᱟᱹ᱾ ᱢᱚᱴᱟᱢᱩᱴᱤ ᱫᱚ ᱦᱤᱱᱴᱥ ᱫᱚ ᱵᱟᱲᱟᱭ ᱜᱮ ᱞᱟᱜᱟᱜᱼᱟ᱾ ᱦᱮᱸ, ᱟᱹᱵᱤᱱ ᱡᱚᱠᱷᱚᱱ ᱵᱟᱱᱫᱷᱣᱟᱱ ᱵᱤᱱ ᱵᱚᱞᱚᱭᱮᱱᱟ, ᱵᱟᱱᱫᱷᱣᱟᱱ ᱫᱚ ᱢᱤᱫᱴᱤᱡ ᱵᱞᱚᱠ ᱠᱟᱱᱟ, PS ᱦᱚᱸ ᱠᱟᱱᱟ᱾ ᱵᱟᱱᱫᱷᱣᱟᱱ ᱛᱤᱱᱟᱹᱜ ᱢᱟᱨᱟᱝ ᱮᱨᱤᱭᱟ ᱠᱟᱱᱟ? ᱟᱪᱪᱷᱟ᱾ ᱛᱤᱱᱟᱹᱜ ᱟᱹᱛᱩ ᱢᱮᱱᱟᱜᱼᱟ? ᱛᱤᱱᱟᱹᱜ ᱢᱟᱹᱡᱷᱤ ᱦᱮᱱᱟᱜ ᱠᱚᱣᱟ? ᱛᱤᱱᱟᱹᱜ ᱦᱚᱲ ᱥᱟᱹᱨᱤ ᱫᱷᱚᱨᱚᱢ, ᱛᱤᱱᱟᱹᱜ ᱦᱚᱲ ᱥᱟᱨᱱᱟ ᱫᱷᱚᱨᱚᱢ? ᱛᱚ ᱚᱱᱟ ᱦᱤᱥᱟᱹᱵ ᱛᱮ ᱵᱟᱱᱫᱷᱣᱟᱱ ᱮᱞᱟᱠᱟ ᱨᱮ ᱡᱟᱦᱟᱸ ᱛᱤᱱᱟᱹᱜ ᱟᱹᱵᱤᱱ ᱵᱟᱭᱤᱴ ᱵᱤᱱ ᱦᱟᱛᱟᱣ ᱠᱟᱜᱼᱟ, ᱛᱤᱱᱟᱹᱜ ᱯᱟᱨᱥᱮᱱᱴ ᱟᱹᱵᱤᱱᱟᱜ ᱟᱱᱫᱟᱡ ᱛᱮ ᱥᱟᱹᱨᱤ ᱫᱷᱚᱨᱚᱢ ᱢᱮᱱᱟᱜ ᱠᱚᱣᱟ, ᱛᱤᱱᱟᱹᱜ ᱯᱟᱨᱥᱮᱱᱴ ᱥᱟᱨᱱᱟ ᱦᱮᱱᱟᱜ ᱠᱚᱣᱟ, ᱚᱱᱟ ᱵᱤᱱ ᱟᱭ ᱩᱢᱟᱹᱱ ᱟᱠᱟᱫᱼᱟ? ᱦᱳᱭ, ᱟᱹᱞᱤᱧ ᱞᱤᱧ ᱟᱭ ᱩᱢᱟᱹᱱ ᱟᱠᱟᱫᱼᱟ ᱡᱮ ᱵᱟᱱᱫᱷᱣᱟᱱ ᱮᱞᱟᱠᱟ ᱵᱟᱨᱦᱟ ᱢᱩᱞᱩᱠ ᱡᱟᱦᱟᱸ ᱵᱟᱱᱫᱷᱣᱟᱱ, ᱚᱸᱰᱮ ᱫᱚ ᱥᱟᱹᱨᱤ ᱫᱷᱚᱨᱚᱢ ᱜᱮ ᱡᱟᱹᱥᱛᱤ ᱢᱮᱱᱟᱜ ᱠᱚᱣᱟ᱾ ᱡᱟᱹᱥᱛᱤ ᱢᱮᱱᱟᱜ ᱠᱚᱣᱟ᱾ ᱦᱳᱭ᱾ ᱡᱟᱹᱥᱛᱤ ᱢᱮᱱᱛᱮ ᱫᱚ, ᱢᱟᱱᱮ, ᱨᱮᱥᱤᱭᱳ ᱟᱵᱮᱱ ᱠᱟᱹᱴᱤᱡ ᱞᱟᱹᱭ ᱵᱤᱱ᱾ ᱡᱟᱦᱟᱸ ᱛᱤᱱᱟᱹᱜ ᱞᱤᱧ ᱧᱮᱞᱮᱜᱼᱟ ᱡᱮ ᱚᱸᱰᱮ ᱛᱚ ᱚᱱᱠᱟ ᱫᱚ ᱦᱟᱸᱜ ᱮᱴᱟᱜ ᱠᱚ ᱥᱟᱞᱟᱜ ᱫᱚ ᱦᱟᱸᱜ ᱧᱟᱯᱟᱢ ᱵᱟᱭ ᱦᱩᱭ ᱟᱠᱟᱱᱟ᱾ ᱱᱩᱭ ᱡᱟᱦᱟᱸᱭ ᱠᱩᱲᱤ ᱟᱯᱟᱛ ᱡᱚᱢ ᱡᱟᱹᱛᱤ ᱵᱤᱥᱚᱭ ᱨᱮ ᱱᱩᱭ ᱟᱡ ᱱᱤᱡᱮ ᱢᱚᱪᱟ ᱠᱷᱚᱡ ᱮ ᱞᱟᱹᱭ ᱟᱠᱟᱫᱼᱟ, ᱵᱷᱤᱰᱤᱭᱳᱥ ᱨᱮᱵᱚᱱ ᱧᱮᱞ ᱫᱟᱲᱮᱭᱟᱜᱼᱟ ᱡᱮ ᱤᱧ ᱫᱚ ᱵᱟᱹᱧ ᱢᱮᱱᱮᱫ ᱛᱟᱦᱮᱸ ᱠᱟᱱᱟ ᱱᱚᱣᱟ ᱠᱟᱹᱢᱤ ᱨᱮ, ᱠᱤᱱᱛᱩ ᱠᱟᱹᱢᱤ ᱦᱩᱭᱩᱜ ᱠᱟᱱ ᱛᱤᱧᱟᱹ᱾ ᱢᱟᱱᱮ ᱩᱱᱤ ᱦᱚᱸ ᱢᱤᱫᱴᱮᱱᱮ ᱛᱟᱦᱮᱸ ᱠᱟᱱᱟ, ᱥᱟᱨᱱᱟᱭ ᱞᱟᱹᱭᱮᱫ ᱛᱟᱦᱮᱸ ᱠᱟᱱᱟ᱾ ᱥᱟᱶᱛᱮ ᱵᱤᱠᱨᱚᱢ ᱴᱩᱰᱩ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱜᱟᱛᱮ ᱜᱟᱯᱟᱛᱮ, ᱱᱩᱠᱩ ᱠᱚᱠᱚ ᱞᱟᱹᱭᱮᱫ ᱛᱟᱦᱮᱸ ᱠᱟᱱᱟ᱾ ᱟᱨ ᱚᱱᱠᱟ ᱫᱚ ᱦᱟᱸᱜ ᱡᱟᱦᱟᱸᱭ ᱥᱮᱸᱜᱮᱞ ᱢᱟ ᱜᱚᱴᱟ ᱠᱚ ᱯᱨᱚᱥᱟᱨ ᱯᱨᱚᱥᱟᱨ ᱟᱠᱟᱱ, ᱢᱤᱫ ᱵᱟᱨᱭᱟ ᱵᱤᱠᱨᱚᱢ ᱴᱩᱰᱩ ᱜᱚᱢᱠᱮ ᱢᱚᱪᱟ ᱠᱚᱨᱮ ᱠᱷᱚᱱ ᱟᱸᱡᱚᱢᱚᱜ ᱠᱟᱱᱟ ᱡᱮ ᱩᱱᱠᱩᱣᱟᱜ ᱥᱴᱮᱴᱢᱮᱱᱴ ᱫᱚ ᱟᱞᱚᱵᱤᱱ ᱞᱟᱹᱭᱟ, ᱟᱹᱵᱤᱱ ᱩᱱᱠᱩ ᱠᱚ ᱞᱟᱹᱭ ᱠᱟᱜ ᱵᱤᱱᱟ ᱠᱤ ᱡᱮ ᱱᱤᱱᱟᱹᱜ ᱦᱚᱲ ᱢᱮᱱᱟᱜ ᱞᱮᱭᱟ ᱥᱟᱨᱱᱟ, ᱱᱤᱱᱟᱹᱜ ᱥᱟᱹᱨᱤ? ᱦᱮᱸ, ᱚᱱᱟ ᱫᱚ ᱦᱟᱸᱜ ᱵᱟᱠᱚ ᱞᱟᱹᱭ ᱠᱟᱜᱼᱟ, ᱛᱚᱵᱮ ᱟᱹᱞᱤᱧ ᱞᱤᱧ ᱢᱮᱱᱮᱫᱼᱟ ᱡᱮ ᱟᱵᱮᱱ ᱡᱟᱦᱟᱸ ᱵᱮᱱ ᱞᱟᱹᱭᱮᱫᱼᱟ ᱡᱮ ᱚᱱᱟ ᱮᱞᱟᱠᱟ ᱨᱮ, ᱢᱟᱱᱮ ᱯᱟᱨᱥᱮᱱᱴᱮᱡᱽ ᱡᱩᱫᱤ ᱵᱮᱱ ᱞᱟᱹᱭᱟ, ᱛᱟᱦᱚᱞᱮ ᱥᱟᱵ ᱠᱟᱜ ᱵᱮᱱ ᱡᱮ 95% ᱜᱮ ᱢᱮᱱᱟᱜ ᱠᱚᱣᱟ ᱥᱟᱹᱨᱤ ᱫᱷᱚᱨᱚᱢ, ᱟᱨ ᱢᱟᱱᱮ 5% ᱢᱮᱱᱟᱜ ᱠᱚᱣᱟ ᱥᱟᱨᱱᱟ ᱫᱷᱚᱨᱚᱢ᱾ ᱟᱪᱪᱷᱟ, ᱴᱷᱤᱠ ᱜᱮᱭᱟ, ᱚᱱᱟ ᱦᱚᱸᱞᱤᱧ ᱵᱟᱛᱟᱣ ᱠᱮᱜᱼᱟ᱾ ᱦᱳᱭ᱾ ᱢᱮᱱᱠᱷᱟᱱ ᱚᱱᱟ ᱡᱩᱫᱤ 9:1 ᱜᱮ ᱦᱩᱭᱩᱜᱼᱟ, 9:1 ᱢᱩᱫᱽᱨᱮ, 9:1 ᱢᱩᱫᱽᱨᱮ ᱟᱵᱮᱱ ᱦᱚᱭᱛᱳ ᱥᱟᱹᱨᱤ ᱫᱷᱚᱨᱚᱢ ᱦᱚᱲᱟᱜ ᱵᱟᱭᱤᱴ ᱵᱮᱱ ᱦᱟᱛᱟᱣ ᱠᱮᱭᱟ ᱱᱚ ᱡᱚᱱᱟᱜ, ᱟᱨ ᱥᱟᱨᱱᱟ ᱫᱷᱚᱨᱚᱢ ᱦᱚᱲᱟᱜ ᱵᱮᱱ ᱦᱟᱛᱟᱣ ᱠᱮᱭᱟ ᱢᱤᱫ ᱦᱚᱲᱟᱜ᱾ ᱦᱳᱭ᱾ ᱚᱱᱟ ᱜᱮᱛᱚ ᱨᱮᱥᱤᱭᱳ ᱞᱟᱹᱭ᱾ ᱦᱳᱭ᱾ ᱛᱚ ᱚᱱᱮ ᱚᱱᱟ ᱵᱟᱝ ᱠᱷᱟᱹᱛᱤᱨ ᱜᱮᱛᱚ ᱱᱚᱰᱮ ᱫᱚ ᱠᱚᱲᱟ ᱠᱚᱣᱟᱜ ᱵᱚᱦᱚᱜ ᱵᱮᱱ ᱞᱚᱞᱚ ᱠᱮᱫ ᱛᱟᱠᱚᱣᱟ ᱠᱚ᱾ ᱟᱫᱚ ᱠᱟᱛᱷᱟ ᱦᱩᱭᱩᱜ ᱠᱟᱱᱟ, ᱟᱹᱞᱤᱧ ᱡᱮᱦᱮᱛᱩ ᱠᱩᱪᱤᱭᱟᱹ ᱨᱮᱞᱤᱧ ᱛᱟᱦᱮᱸ ᱠᱟᱱᱟ ᱥᱮ, ᱟᱫᱚ ᱚᱱᱟ ᱮᱞᱟᱠᱟ ᱨᱮ ᱡᱟᱦᱟᱸ ᱛᱤᱱᱟᱹᱜ ᱩᱱᱠᱩ ᱦᱚᱲ ᱠᱚ ᱡᱟᱦᱟᱸᱭ ᱠᱟᱱᱟ ᱠᱚ, ᱦᱚᱲ ᱡᱟᱦᱟᱸᱭ ᱢᱟᱱᱮ ᱟᱵᱚ ᱥᱟᱱᱛᱟᱲ ᱛᱮᱠᱚ ᱨᱚᱲᱮᱫᱼᱟ, ᱱᱩᱠᱩ ᱦᱚᱲ, ᱡᱟᱦᱟᱸ ᱛᱤᱱᱟᱹᱜ ᱚᱱᱟ ᱠᱚᱨᱮ ᱠᱚ ᱛᱟᱦᱮᱸ ᱠᱟᱱᱟ, ᱡᱚᱛᱚ ᱜᱮᱞᱤᱧ ᱠᱩᱞᱤ ᱟᱠᱟᱫ ᱠᱚᱣᱟ, "ᱜᱚᱢᱠᱮ, ᱱᱚᱣᱟ ᱤᱫᱤ ᱠᱟᱛᱮᱫ ᱟᱵᱮᱱ ᱪᱮᱫ ᱵᱮᱱ ᱢᱮᱱᱮᱫᱼᱟ?" ᱟᱫᱚ ᱩᱱᱠᱩ ᱫᱚ ᱵᱮᱠᱛᱤᱜᱚᱛᱚ ᱚᱠᱚᱭ ᱦᱚᱸ ᱢᱮᱢᱮᱱ ᱞᱟᱹᱜᱤᱫ ᱵᱟᱠᱚ ᱥᱟᱦᱚᱥᱮᱜᱼᱟ᱾ ᱢᱮᱢᱮᱱ ᱞᱟᱹᱜᱤᱫ ᱵᱟᱠᱚ ᱥᱟᱦᱚᱥᱮᱜᱼᱟ ᱡᱮ, "ᱤᱧ ᱫᱚ ᱵᱟᱹᱧ ᱵᱟᱲᱟᱭᱟ, ᱱᱚᱣᱟ ᱵᱤᱥᱚᱭ ᱫᱚ ᱵᱟᱹᱧ ᱵᱟᱲᱟᱭᱟ᱾" ᱛᱟᱦᱚᱞᱮ ᱟᱠᱚ ᱪᱮᱫᱟᱜ ᱢᱤᱫᱴᱮᱱ ᱥᱟᱶᱛᱟ ᱨᱮᱱ ᱠᱟᱱᱟᱭ, ᱥᱚᱢᱟᱡᱽ ᱨᱮᱱ ᱠᱟᱱᱟᱭ, ᱪᱮᱫᱟᱜ ᱵᱟᱭ ᱨᱚᱲᱟ? ᱪᱟᱞᱟᱣ ᱱᱟᱞᱤᱧ ᱠᱟᱹᱨ ᱥᱚᱨᱮᱱ ᱴᱷᱮᱡ, ᱩᱱᱤ ᱥᱟᱞᱟᱜ ᱧᱟᱯᱟᱢ ᱞᱤᱧ ᱢᱮᱱᱟ, ᱚᱲᱟᱜ ᱞᱤᱧ ᱪᱟᱞᱟᱣ ᱮᱱᱟ, ᱢᱮᱱᱠᱷᱟᱱ ᱟᱡ ᱵᱚᱭᱦᱟ ᱩᱱᱤ ᱦᱚᱸ ᱯᱚᱨᱮᱛᱮ ᱵᱟᱭ ᱧᱟᱢ ᱞᱮᱱᱟ᱾ ᱛᱟᱦᱚᱞᱮ ᱩᱱᱤ ᱡᱩᱫᱤ ᱚᱲᱟᱜ ᱠᱷᱚᱡ ᱟᱡ ᱥᱴᱮᱴᱢᱮᱱᱴ ᱵᱟᱭ ᱮᱢᱚᱜᱼᱟ, ᱛᱟᱦᱚᱞᱮ ᱟᱹᱞᱤᱧ ᱪᱮᱠᱟ ᱞᱮᱠᱟ ᱞᱤᱧ ᱦᱟᱛᱟᱣᱟ? ᱩᱱᱤ ᱦᱚᱸᱛᱚ ᱥᱟᱹᱨᱤ ᱫᱷᱚᱨᱚᱢ ᱠᱟᱱᱟᱭ᱾ ᱟᱸᱡᱚᱢ ᱵᱤᱱ, ᱟᱸᱡᱚᱢ ᱵᱤᱱ᱾ ᱩᱱᱤ ᱡᱩᱫᱤ ᱵᱟᱭ ᱮᱢᱚᱜᱼᱟ, ᱦᱳᱭ᱾ ᱛᱟᱦᱚᱞᱮ ᱚᱱᱟ ᱜᱮ ᱠᱤ ᱱᱤᱭᱩᱡᱽ ᱠᱚᱨᱟᱣ ᱠᱤ ᱢᱮᱱᱰᱮᱴᱚᱨᱤ ᱛᱟᱦᱮᱸ ᱠᱟᱱᱟ? ᱟᱹᱞᱤᱧ ᱫᱚ ᱡᱟᱦᱟᱸ ᱵᱤᱥᱚᱭ ᱟᱛᱮ ᱞᱤᱧ ᱪᱟᱞᱟᱣ ᱟᱠᱟᱱᱟ, ᱡᱟᱦᱟᱸᱭ ᱠᱟᱱᱟ ᱠᱚ ᱥᱟᱵᱡᱮᱠᱴ, ᱩᱱᱠᱩ ᱠᱚᱣᱟᱜ ᱠᱟᱛᱷᱟ ᱫᱚ ᱞᱟᱹᱭ ᱜᱮ ᱞᱟᱜᱟᱜᱼᱟ᱾ ᱡᱮ ᱱᱩᱠᱩ ᱱᱩᱠᱩ ᱠᱚ ᱢᱮᱱ ᱡᱟᱭᱜᱟ ᱠᱟᱱᱟ ᱠᱚ, ᱱᱩᱠᱩ ᱱᱩᱠᱩ ᱱᱚᱣᱟ ᱠᱚ ᱠᱟᱹᱢᱤ ᱠᱚ ᱛᱚᱨᱟᱣᱮᱫᱼᱟ, ᱛᱚ ᱱᱩᱭ ᱜᱚᱝᱠᱮᱭᱟᱜ ᱨᱤᱯᱳᱨᱴ ᱱᱤᱛ ᱫᱷᱟᱹᱵᱤᱡ ᱛᱮ ᱱᱤᱱᱟᱹᱜ ᱜᱟᱱ, ᱱᱩᱭ ᱜᱚᱝᱠᱮᱭᱟᱜ ᱨᱤᱯᱳᱨᱴ ᱱᱤᱱᱟᱹᱜ ᱫᱷᱟᱹᱵᱤᱡ ᱛᱮ ᱱᱤᱱᱟᱹᱜ ᱜᱟᱱ, ᱱᱚᱣᱟ ᱫᱚ ᱠᱤᱱᱛᱩ ᱞᱟᱹᱭ ᱜᱮ ᱞᱟᱜᱟᱣ ᱞᱤᱧᱟ, ᱠᱟᱨᱚᱱ ᱱᱩᱠᱩ ᱫᱚ ᱥᱟᱵᱡᱮᱠᱴ ᱠᱟᱱᱟ ᱠᱚ᱾ ᱛᱟᱯᱚᱨᱮ ᱚᱵᱡᱮᱠᱴ ᱞᱤᱧ ᱧᱮᱞ ᱠᱚᱣᱟ᱾ ᱵᱟᱴ ᱦᱳᱣᱟᱭ? ᱚᱱᱟ ᱛᱚ ᱵᱟᱵᱤᱱ ᱞᱟᱹᱭᱮᱫᱼᱟ᱾ ᱩᱱᱤ ᱯᱟᱨᱥᱚᱱ ᱡᱩᱫᱤ ᱟᱵᱮᱱ ᱵᱟᱭᱤᱴ ᱵᱟᱭ ᱮᱢᱟᱫ ᱵᱮᱱᱟ, ᱪᱮᱫᱟᱜ ᱵᱟᱭ ᱮᱢᱟᱫ ᱵᱮᱱᱟ, ᱚᱱᱟ ᱛᱚ ᱵᱟᱵᱤᱱ ᱞᱟᱹᱭᱮᱫᱼᱟ᱾ ᱟᱫᱚ ᱚᱱᱟ ᱫᱚ ᱩᱱᱤ ᱥᱟᱞᱟᱜ ᱵᱟᱹᱞᱤᱧ ᱨᱚᱯᱚᱲ ᱞᱮᱱᱠᱷᱟᱱ ᱪᱤᱠᱟᱹ ᱛᱮᱞᱤᱧ ᱵᱩᱡᱽ ᱪᱮᱫᱟᱜ ᱵᱟᱭ ᱮᱢᱟᱫ ᱞᱤᱧᱟ? ᱟᱨᱮ, ᱩᱱᱤ ᱢᱟ ᱢᱚᱱᱮ ᱠᱟᱜ ᱵᱤᱱ ᱵᱟᱵᱤᱱ ᱧᱟᱢ ᱞᱮᱫᱮᱭᱟ, ᱩᱱᱤ ᱥᱟᱶ ᱟᱨᱮ, ᱧᱟᱢ ᱞᱮᱫᱮᱭᱟᱞᱤᱧ, ᱚᱲᱟᱜ ᱞᱤᱧ ᱪᱟᱞᱟᱣ ᱞᱮᱱ ᱫᱚ ᱜᱚᱝᱠᱮ᱾ ᱟᱨ ᱵᱟᱭ ᱨᱚᱯᱚᱲ ᱠᱟᱱᱟ? ᱡᱟᱦᱟᱸᱭ ᱟᱡ ᱵᱚᱭᱦᱟ ᱠᱟᱱᱟᱭ, ᱟᱡ ᱡᱟᱦᱟᱸᱭ ᱟᱸᱡᱚᱢ ᱟᱠᱟᱫ ᱜᱮᱭᱟᱵᱚᱱ ᱵᱷᱤᱰᱤᱭᱳᱥ ᱨᱮ, ᱡᱟᱦᱟᱸᱭ ᱵᱚᱸᱜᱟ ᱵᱩᱨᱩᱭ ᱛᱚᱨᱟᱣ ᱠᱮᱜᱼᱟ ᱠᱟᱨ ᱥᱚᱨᱮᱱ, ᱩᱱᱤ ᱫᱚ ᱦᱟᱸᱜ ᱢᱮᱱᱟᱜ ᱠᱚ ᱡᱮ ᱵᱟᱨᱦᱮ ᱨᱮ ᱢᱮᱱᱟᱭᱟ, ᱩᱱᱤ ᱦᱟᱸᱜ ᱦᱤᱡᱩᱜ ᱠᱟᱱᱟ᱾ ᱟᱞᱮ ᱞᱮ ᱫᱩᱲᱩᱵ ᱮᱱᱟ ᱚᱲᱟᱜ ᱨᱮ, ᱠᱮᱢᱮᱨᱟ ᱯᱟᱨᱥᱮᱱ ᱛᱟᱹᱞᱤᱧ ᱫᱩᱲᱩᱵ ᱮᱱᱟᱞᱮ, ᱛᱟᱯᱚᱨᱮ ᱩᱱᱤ ᱫᱚ ᱦᱟᱸᱜ ᱢᱮᱱᱮᱫᱼᱟ ᱠᱚ ᱡᱮ ᱦᱮᱡ ᱟᱠᱟᱱᱟᱭ, ᱱᱚᱣᱟ ᱨᱤᱯᱳᱨᱴ ᱧᱟᱢ ᱮᱱᱟ᱾ ᱟᱨ ᱠᱤᱪᱷᱩ ᱠᱷᱚᱱ ᱯᱚᱨᱮ ᱨᱤᱯᱳᱨᱴ ᱧᱟᱢ ᱮᱱᱟ ᱡᱮ ᱟᱡ ᱡᱟᱦᱟᱸᱭ ᱵᱚᱭᱦᱟ ᱡᱟᱦᱟᱸᱭ ᱢᱮᱱᱮᱫᱼᱟ ᱡᱮ ᱴᱷᱤᱠ ᱜᱮᱭᱟ ᱫᱩᱲᱩᱵ ᱦᱟᱛᱟᱲᱚᱜ ᱯᱮ, ᱟᱭᱟᱜ ᱚᱲᱟᱜ ᱞᱮ ᱫᱩᱲᱩᱵ ᱮᱱᱟ, ᱩᱱᱤ ᱦᱚᱸ ᱱᱤᱛᱚᱜ ᱚᱲᱟᱜ ᱨᱮ ᱵᱟᱹᱱᱩᱭᱟ᱾ ᱟᱫᱚ ᱚᱠᱚᱭᱟᱜ ᱥᱴᱮᱴᱢᱮᱱᱴ ᱞᱤᱧ ᱦᱟᱛᱟᱣᱟ? ᱩᱱᱤ ᱵᱚᱭᱦᱟ ᱦᱚᱸ ᱵᱟᱹᱱᱩᱭᱟ, ᱟᱨ ᱡᱟᱦᱟᱸᱭ ᱠᱚ ᱢᱮᱱᱟ ᱦᱮᱡ ᱮᱱᱟᱭ, ᱩᱱᱤ ᱦᱚᱸ ᱚᱲᱟᱜ ᱥᱮᱱ ᱫᱚ, ᱱᱚᱛᱮ ᱡᱟᱦᱟᱸ ᱥᱮᱫ ᱞᱮ ᱫᱩᱲᱩᱵ ᱮᱱᱟ ᱚᱱᱛᱮ ᱦᱚᱸ ᱵᱟᱹᱪᱩᱭᱟ, ᱚᱠᱟ ᱥᱮᱫ ᱨᱮᱪᱚ ᱢᱮᱱᱟᱭᱟ᱾ ᱛᱟᱦᱚᱞᱮ ᱚᱠᱟ ᱨᱮᱞᱤᱧ ᱯᱟᱸᱡᱟᱭᱮᱭᱟ? ᱠᱤᱱᱛᱩ ᱡᱟᱦᱟᱸᱭ ᱵᱟᱝ ᱡᱟᱦᱟᱸᱭ ᱛᱮᱠᱚ ᱛᱟᱦᱮᱸ ᱠᱟᱱᱟ ᱥᱮ᱾ ᱡᱟᱦᱟᱸᱭ ᱵᱟᱝ ᱡᱟᱦᱟᱸᱭ ᱢᱮᱱᱛᱮ ᱫᱚ ᱚᱲᱟᱜ ᱜᱚᱝᱠᱮ ᱢᱮᱱᱟᱜ ᱠᱚᱣᱟ ᱩᱱᱠᱩ ᱠᱚᱨᱮᱱ᱾ ᱟᱫᱚ ᱚᱲᱟᱜ ᱜᱚᱝᱠᱮ ᱞᱤᱧ ᱠᱩᱞᱤᱭᱮᱫ ᱠᱚᱜᱮᱭᱟ ᱡᱮ ᱚᱠᱟᱭᱮᱱᱟᱭ, ᱚᱠᱟ ᱥᱮᱫ ᱪᱟᱞᱟᱣ ᱮᱱᱟ? ᱟᱵᱮᱱᱟᱜ ᱢᱮᱱ ᱯᱚᱭᱮᱱᱴ ᱨᱮ ᱦᱤᱡᱩᱜ ᱵᱮᱱ, ᱢᱮᱱ ᱯᱚᱭᱮᱱᱴ ᱨᱮ ᱦᱤᱡᱩᱜ ᱵᱮᱱ᱾ ᱟᱵᱮᱱᱟᱜ ᱩᱫᱽᱫᱮᱥᱥᱚ ᱫᱚ ᱱᱚᱣᱟ ᱞᱤᱧ ᱵᱩᱡᱽ ᱠᱮᱜᱼᱟ, ᱥᱟᱨᱱᱟ ᱫᱷᱚᱨᱚᱢ ᱠᱚᱢ ᱯᱨᱚᱪᱟᱨᱮᱜᱼᱟ, ᱟᱢ ᱫᱚ ᱥᱟᱨᱱᱟ ᱫᱷᱚᱨᱚᱢ ᱠᱟᱱᱟᱢ, ᱱᱚᱣᱟ ᱤᱫᱤ ᱠᱟᱛᱮᱫ ᱵᱟᱱᱫᱚᱣᱟᱱ ᱮᱞᱟᱠᱟ ᱨᱮᱱ ᱦᱚᱲ ᱠᱚ ᱟᱹᱲᱤᱥ ᱟᱠᱟᱱᱟ᱾ ᱢᱮᱱ ᱯᱚᱭᱮᱱᱴ ᱨᱮ ᱦᱤᱡᱩᱜ ᱵᱮᱱ, ᱴᱩ ᱫᱟ ᱯᱚᱭᱮᱱᱴ᱾ ᱦᱮᱸ, ᱚᱱᱟ ᱢᱟ ᱱᱳᱴᱮᱰ ᱠᱮᱜᱼᱟ᱾ ᱦᱳᱭ, ᱟᱫᱚ ᱚᱱᱟ ᱞᱟᱹᱜᱤᱫ ᱡᱩᱫᱤ ᱟᱹᱞᱤᱧ ᱞᱤᱧ ᱵᱷᱩᱞ ᱟᱠᱟᱫ ᱜᱮᱭᱟ, ᱚᱱᱟ ᱞᱟᱹᱜᱤᱫ ᱟᱹᱞᱤᱧ ᱥᱟᱭ ᱥᱟᱭ ᱤᱠᱟᱹ ᱞᱤᱧ ᱠᱷᱚᱡᱚᱜᱼᱟ᱾ ᱡᱩᱫᱤ ᱚᱱᱠᱟ ᱦᱩᱭ ᱟᱠᱟᱱ ᱜᱮᱭᱟ, ᱟᱹᱞᱤᱧ ᱱᱤᱛᱚᱜ ᱠᱚ ᱦᱚᱦᱚᱣᱟᱞᱤᱧ ᱢᱟ, ᱥᱟᱹᱨᱤ ᱫᱷᱚᱨᱚᱢ ᱵᱟᱞᱟᱣᱟᱜ ᱜᱮ ᱡᱚᱛᱚ ᱞᱤᱧ ᱯᱨᱚᱪᱟᱨ ᱛᱟᱠᱚᱣᱟ ᱵᱟᱱᱫᱚᱣᱟᱱ ᱮᱞᱟᱠᱟ ᱨᱮ, ᱡᱮᱦᱮᱛᱩ ᱥᱟᱹᱨᱤ ᱫᱷᱚᱨᱚᱢ ᱯᱟᱨᱥᱮᱱᱴᱮᱡᱽ ᱵᱮᱥᱤ ᱢᱮᱱᱟᱜ ᱠᱚᱣᱟ᱾ ᱚᱱᱟ ᱦᱚᱸᱞᱤᱧ ᱴᱷᱤᱠᱟᱹᱭᱟ᱾ ᱛᱟᱨᱯᱚᱨᱮ ᱯᱨᱮᱥᱟᱨᱟᱭᱤᱡᱽ ᱫᱚ ᱠᱨᱤᱭᱮᱴ ᱫᱚ ᱵᱟᱭ ᱦᱩᱭᱩᱜ ᱠᱟᱱᱟ, ᱴᱷᱤᱠ ᱜᱮᱭᱟ? ᱦᱳᱭ᱾ ᱯᱨᱮᱥᱟᱨᱟᱭᱤᱡᱽ ᱫᱚ ᱵᱟᱭ ᱦᱩᱭᱩᱜ ᱠᱟᱱᱟ᱾ ᱟᱵᱮᱱ ᱫᱚ ᱱᱚᱣᱟ ᱜᱮᱵᱮᱱ ᱤᱱᱰᱤᱠᱮᱴ ᱮᱜᱼᱟ ᱡᱮ ᱡᱟᱦᱟᱸ ᱛᱤᱱᱟᱹᱜ ᱵᱟᱲᱟᱭᱮᱱᱟ, ᱵᱤᱦᱮᱵᱤᱭᱟᱨ ᱠᱷᱚᱱ ᱵᱮᱱ ᱟᱨᱟᱢᱵᱷᱚ ᱠᱮᱜᱼᱟ, ᱟᱹᱞᱤᱧᱟᱜ ᱵᱤᱦᱮᱵᱤᱭᱟᱨ ᱵᱮᱱ ᱧᱮᱞ ᱠᱮᱜᱼᱟ, ᱡᱚᱛᱚ ᱠᱤᱪᱷᱩ ᱵᱮᱱ ᱧᱮᱞ ᱠᱮᱜᱼᱟ, ᱢᱮᱱᱮᱜᱼᱟ ᱵᱮᱱ ᱱᱩᱭ ᱫᱚ ᱥᱟᱨᱱᱟ ᱵᱟᱞᱟ ᱠᱟᱱᱟᱭ, ᱱᱩᱭ ᱠᱟᱱᱟᱭ, ᱡᱟᱦᱟᱸᱭ ᱵᱮᱠᱛᱤᱜᱚᱛᱚ ᱦᱩᱭ ᱫᱟᱲᱮᱭᱟᱜᱼᱟ᱾ ᱥᱟᱞᱠᱷᱟᱱ ᱢᱩᱨᱢᱩ ᱛᱚ ᱯᱷᱳᱱ ᱠᱟᱛᱮ ᱢᱮᱱ ᱫᱚᱨᱠᱟᱨ ᱠᱟᱱᱟ, ᱪᱮᱫᱟᱜ ᱛᱟᱦᱚᱞᱮ ᱟᱢ ᱫᱚ ᱥᱟᱹᱨᱤ ᱫᱷᱚᱨᱚᱢ ᱫᱚ ᱵᱟᱢ ᱥᱟᱯᱳᱨᱴᱮᱜᱼᱟ? ᱥᱟᱞᱠᱷᱟᱱ ᱢᱩᱨᱢᱩ ᱵᱟᱵᱚᱱ ᱯᱷᱳᱱᱟᱭ ᱠᱟᱱ ᱫᱚ᱾ ᱵᱟᱝ, ᱟᱨ ᱡᱟᱦᱟᱸ ᱨᱮ ᱩᱛᱯᱚᱛᱛᱤ, ᱟᱸᱡᱚᱢ ᱵᱮᱱ, ᱱᱚᱣᱟ ᱫᱚ ᱦᱩᱭᱩᱜ ᱠᱟᱱᱟ ᱩᱱᱠᱩ ᱟᱵᱜᱟᱨᱤ ᱫᱚᱯᱛᱚᱨ ᱞᱮᱠᱟ᱾ ᱟᱵᱜᱟᱨᱤ ᱫᱚᱯᱛᱚᱨ ᱩᱱᱠᱩ ᱯᱩᱞᱤᱥ ᱵᱟᱠᱚ ᱛᱟᱦᱮᱱᱟ, ᱟᱹᱛᱷᱟᱹᱣᱲᱤ ᱡᱟᱦᱟᱸ ᱠᱚᱨᱮ ᱠᱚ ᱵᱩᱞ ᱜᱤᱛᱤᱡ ᱠᱚᱜᱼᱟ ᱡᱟᱦᱟᱸᱭ, ᱩᱱᱠᱩ ᱢᱟᱛᱟᱞ ᱠᱚ, ᱩᱱᱠᱩ ᱠᱚ ᱴᱷᱩᱠᱟᱹᱣ ᱠᱷᱟᱹᱲ ᱠᱚᱣᱟ ᱡᱮᱞ ᱨᱮ᱾ ᱢᱮᱱᱠᱷᱟᱱ ᱡᱟᱦᱟᱸ ᱨᱮ ᱩᱛᱯᱚᱛᱛᱤ ᱢᱮᱱᱟᱜᱼᱟ, ᱚᱠᱟᱨᱮ ᱢᱮᱱᱟᱠᱚ ᱤᱱᱡᱩᱨᱤᱭᱟᱥ ᱴᱩ ᱦᱮᱞᱛᱷ, ᱚᱸᱰᱮ ᱥᱤᱜᱟᱨᱮᱴ ᱦᱩᱭᱩᱜᱼᱟ, ᱜᱟᱸᱡᱟ ᱦᱩᱭᱩᱜᱼᱟ, ᱠᱤᱱᱛᱩ ᱚᱱᱟ ᱯᱞᱟᱴᱯᱷᱚᱨᱢ ᱫᱚ ᱵᱟᱢ ᱵᱚᱱᱫᱚ ᱫᱟᱲᱮᱭᱟᱜ ᱠᱟᱱᱟ ᱡᱟᱦᱟᱸ ᱨᱮ ᱠᱟᱨᱠᱷᱟᱱᱟ ᱢᱮᱱᱟᱜᱼᱟ, ᱠᱟᱨᱚᱱ ᱩᱱᱤ ᱢᱟ ᱤᱭᱟᱹᱭ ᱮᱢᱚᱜ ᱠᱟᱱ, ᱥᱚᱨᱠᱟᱨ ᱴᱮᱠᱥ ᱮᱢᱟᱭ ᱠᱟᱱ᱾ ᱢᱮᱱᱠᱷᱟᱱ ᱡᱟᱦᱟᱸᱭ ᱥᱩᱵᱳᱫᱷ ᱦᱟᱸᱥᱫᱟ ᱢᱤᱫ ᱫᱤᱱ ᱯᱷᱳᱱᱟᱭᱟ ᱵᱚᱱ, ᱥᱟᱞᱠᱷᱟᱱ ᱢᱩᱨᱢᱩ ᱵᱚᱱ ᱯᱷᱳᱱᱟᱭᱟ, ᱱᱚᱛᱮ ᱱᱤᱛᱭᱟᱱᱚᱱᱫᱚ ᱦᱮᱢᱵᱨᱚᱢ ᱵᱚᱱ ᱯᱷᱳᱱᱟᱭᱟ, ᱥᱩᱱᱫᱚᱨ ᱢᱳᱦᱚᱱ ᱵᱚᱱ ᱯᱷᱳᱱᱟᱭᱟ, ᱱᱚᱣᱟ ᱠᱚ ᱢᱤᱫ ᱫᱤᱱ ᱵᱚᱱ ᱠᱟᱹᱢᱤ ᱟᱠᱟᱫᱼᱟ᱾ ᱡᱟᱦᱟᱸ ᱨᱮ ᱩᱛᱯᱚᱛᱛᱤ ᱚᱱᱟ ᱡᱟᱭᱜᱟ ᱨᱮ ᱡᱟᱦᱟᱸᱭ ᱟᱯᱮ ᱠᱚ ᱫᱤᱥᱩᱣᱟᱹ ᱠᱚ, ᱩᱱᱠᱩ ᱯᱷᱳᱱ ᱫᱚᱨᱠᱟᱨ᱾ ᱢᱤᱰᱤᱭᱟ ᱫᱚ ᱥᱩᱫᱷᱩ ᱥᱚᱫᱚᱨᱤᱭᱟᱹ ᱠᱟᱱᱟᱞᱮ, ᱟᱞᱮ ᱫᱚ ᱱᱚᱣᱟ ᱠᱷᱚᱡ ᱫᱚ ᱩᱱᱠᱩᱣᱟᱜ ᱨᱚᱲ ᱵᱮᱜᱚᱨ ᱫᱚ ᱟᱞᱮ ᱫᱚ ᱪᱮᱫ ᱞᱮ ᱩᱪᱷᱟᱹᱱᱮᱜᱼᱟ? ᱮᱴᱟᱜ ᱠᱤᱪᱷᱩ ᱫᱚ ᱵᱟᱞᱮ ᱩᱪᱷᱟᱹᱱᱮᱜᱼᱟ᱾ ᱛᱟᱦᱚᱞᱮ ᱟᱞᱮ ᱤᱱᱰᱤᱠᱮᱴ ᱡᱩᱫᱤ ᱥᱟᱨᱱᱟ ᱫᱷᱚᱨᱚᱢ ᱵᱟᱹᱲᱤᱡ ᱜᱮᱭᱟ, ᱟᱹᱞᱤᱧ ᱡᱩᱫᱤ ᱚᱱᱛᱮ ᱞᱤᱧ ᱪᱟᱞᱟᱜ ᱠᱟᱱᱟ, ᱱᱚᱜᱼᱚᱭ ᱱᱤᱛᱚᱜ ᱡᱮᱢᱚᱱ ᱟᱵᱚᱨᱮᱱ ᱱᱤᱛᱚᱜ ᱨᱮᱞ ᱤᱧᱡᱤᱱ ᱱᱤᱛᱚᱜ ᱮ ᱞᱟᱹᱭᱚᱜ ᱠᱟᱱ ᱛᱟᱵᱚᱱᱟ, ᱥᱟᱹᱨᱤ ᱫᱷᱚᱨᱚᱢ ᱨᱮᱱ ᱢᱚᱦᱟᱫᱮᱵ ᱢᱟᱱᱰᱤ, ᱴᱷᱤᱠ ᱜᱮᱭᱟ? ᱟᱫᱚ ᱚᱱᱠᱟ ᱞᱮᱠᱟᱛᱮ ᱢᱚᱦᱟᱫᱮᱵ ᱢᱟᱱᱰᱤ ᱯᱷᱳᱱᱮ ᱫᱚᱨᱠᱟᱨ ᱠᱟᱱᱟ ᱡᱮ ᱟᱢ ᱪᱮᱠᱟ ᱞᱮᱠᱟᱨᱮ ᱨᱮᱞ ᱤᱧᱡᱤᱱᱮᱢ ᱵᱮᱱᱟᱣ ᱮᱱᱟ ᱟᱨ ᱚᱠᱟ ᱞᱮᱠᱟᱨᱮ ᱱᱚᱣᱟᱢ ᱤᱫᱤᱭ ᱛᱟᱵᱚᱱᱟ ᱟᱨ ᱱᱚᱣᱟ ᱠᱤ ᱡᱩᱛᱩᱜ ᱠᱟᱱᱟ? ᱟᱯᱮ ᱡᱩᱫᱤ ᱯᱮ ᱢᱮᱱᱮᱜᱼᱟ ᱡᱮ, ᱠᱟᱨᱚᱱ ᱨᱮᱞ ᱤᱧᱡᱤᱱ ᱨᱮᱢᱟ, ᱨᱮᱞ ᱨᱮᱢᱟ ᱟᱭᱢᱟ ᱜᱟᱱ ᱦᱚᱲ ᱠᱚ ᱫᱮᱡᱚᱜᱼᱟ, ᱛᱟᱦᱚᱞᱮ ᱩᱱᱤ ᱡᱚᱠᱷᱚᱱ ᱤᱧᱡᱤᱱ ᱟᱠᱟᱱᱟᱭ, ᱛᱟᱦᱚᱞᱮ ᱩᱱᱤ ᱜᱮ ᱯᱷᱳᱱᱟᱭ ᱦᱩᱭᱩᱜᱼᱟ, ᱟᱢ ᱡᱮ ᱦᱚᱲ ᱚᱠᱟ ᱥᱮᱫ ᱮᱢ ᱫᱮᱡ ᱤᱫᱤ ᱠᱚᱣᱟ, ᱢᱚᱡᱽ ᱥᱮᱫ ᱮᱢ ᱤᱫᱤ ᱠᱚᱣᱟ ᱥᱮ ᱵᱟᱹᱲᱤᱡ ᱥᱮᱫ ᱮᱢ ᱤᱫᱤ ᱠᱚᱣᱟ? ᱚᱱᱠᱟ ᱜᱮ ᱥᱟᱞᱠᱷᱟᱱ ᱢᱩᱨᱢᱩ ᱯᱷᱳᱱᱟᱭ ᱢᱟᱵᱚᱱ ᱡᱮ ᱟᱢ ᱥᱟᱹᱨᱤ ᱫᱷᱚᱨᱚᱢ ᱢᱮᱱ ᱢᱮ, ᱥᱟᱨᱱᱟ ᱫᱷᱚᱨᱚᱢ ᱫᱚ ᱵᱚᱱᱫᱚᱭ ᱢᱮ, ᱠᱟᱨᱚᱱ ᱟᱞᱮ ᱵᱟᱱᱫᱚᱣᱟᱱ ᱮᱞᱟᱠᱟ ᱨᱮ ᱯᱟᱨᱥᱮᱱᱴᱮᱡᱽ ᱨᱮ 95% ᱥᱟᱹᱨᱤ ᱫᱷᱚᱨᱚᱢ ᱢᱮᱱᱟᱜ ᱠᱚᱣᱟ᱾ ᱱᱚᱣᱟ ᱵᱚᱱ ᱢᱮᱱ ᱫᱟᱲᱮ ᱠᱟᱣᱫᱮᱭᱟ ᱩᱱᱤ ᱢᱤᱫ ᱫᱤᱱ ᱯᱷᱳᱱ ᱠᱟᱛᱮ᱾ ᱛᱟᱦᱚᱞᱮ ᱩᱠᱩᱨ ᱵᱮᱱ ᱯᱷᱳᱱᱟᱭ ᱠᱟᱱᱟ? ᱱᱚᱣᱟ ᱱᱟᱢᱵᱟᱨ ᱫᱮ ᱡᱟᱦᱟᱸ ᱵᱮᱱ ᱯᱷᱳᱱ ᱟᱠᱟᱜᱼᱟ, ᱡᱟᱭᱦᱳᱠ, 7384809014, ᱱᱚᱣᱟ ᱱᱟᱢᱵᱟᱨ ᱛᱮ ᱟᱵᱮᱱ ᱥᱟᱞᱠᱷᱟᱱ ᱢᱩᱨᱢᱩ ᱴᱷᱮᱱ ᱯᱷᱳᱱ ᱵᱮᱱ ᱥᱮ᱾ ᱟᱨ ᱪᱮᱫ ᱞᱤᱧ ᱢᱮᱛᱟᱭᱟ? ᱡᱮ ᱜᱚᱝᱠᱮ, ᱱᱤᱛᱚᱜ ᱟᱞᱮ ᱵᱟᱱᱫᱚᱣᱟᱱ ᱮᱞᱟᱠᱟ ᱨᱮ ᱥᱟᱹᱨᱤ ᱫᱷᱚᱨᱚᱢ ᱜᱮ ᱡᱟᱹᱥᱛᱤ ᱢᱮᱱᱟᱜ ᱠᱚᱣᱟ, ᱟᱨ ᱟᱵᱮᱱ ᱥᱟᱨᱱᱟ ᱪᱮᱫᱟᱜ ᱵᱮᱱ ᱯᱨᱚᱪᱟᱨᱮᱜᱼᱟ? ᱟᱵᱮᱱ ᱢᱟ ᱢᱤᱫ ᱥᱮᱫ ᱜᱮᱵᱮᱱ ᱤᱱᱰᱤᱠᱮᱴᱮᱜᱼᱟ, ᱥᱟᱹᱨᱤ ᱫᱷᱚᱨᱚᱢ ᱫᱚ ᱵᱟᱵᱮᱱ ᱨᱚᱲᱮᱫ ᱫᱚ᱾ ᱩᱱᱤ ᱢᱟ ᱥᱟᱨᱱᱟ ᱠᱟᱱ ᱜᱮ᱾ ᱦᱳᱭ, ᱟᱫᱚ ᱱᱩᱭ ᱦᱚᱸ ᱡᱮᱢᱚᱱ ᱥᱩᱵᱳᱫᱷ ᱦᱚᱸ ᱥᱟᱹᱨᱤ ᱠᱟᱱ ᱜᱮᱭᱟᱭ, ᱟᱨ ᱟᱹᱞᱤᱧ ᱦᱚᱸ ᱢᱤᱰᱤᱭᱟ ᱠᱟᱱᱟᱞᱤᱧ, ᱟᱹᱞᱤᱧ ᱢᱟ ᱡᱚᱛᱚ ᱦᱚᱲᱟᱜ ᱜᱮᱞᱤᱧ ᱨᱟᱠᱟᱵᱮᱜᱼᱟ᱾ ᱛᱟᱦᱚᱞᱮ ᱟᱫᱚ ᱚᱠᱟ ᱴᱷᱮᱡ ᱥᱚᱢᱚᱥᱥᱟ ᱫᱚ? ᱡᱚᱛᱚ ᱦᱚᱲᱟᱜ ᱫᱚ ᱨᱟᱠᱟᱵᱮᱫ ᱜᱮᱭᱟ ᱵᱮᱱ, ᱞᱮᱠᱤᱱ ᱟᱹᱞᱤᱧ ᱫᱚ ᱚᱱᱟ ᱟᱸᱡᱚᱢ ᱵᱮᱱ, ᱢᱤᱫᱴᱮᱱ ᱡᱤᱱᱤᱥ ᱟᱸᱡᱚᱢ ᱵᱮᱱ, ᱡᱚᱠᱷᱚᱱ ᱦᱚᱭ ᱫᱟᱜ ᱦᱤᱡᱩᱜᱼᱟ, ᱦᱚᱭ ᱫᱟᱜ ᱦᱤᱡᱩᱜᱼᱟ, ᱟᱵᱮᱱᱟᱜ ᱵᱟᱲᱜᱮ ᱨᱮᱦᱚᱸ ᱞᱩᱜᱽᱲᱤᱡ ᱛᱟᱥᱮ ᱢᱮᱱᱟᱜᱼᱟ ᱟᱨ ᱮᱴᱟᱜ ᱦᱚᱲᱟᱜ ᱵᱟᱲᱜᱮ ᱨᱮᱦᱚᱸ ᱞᱩᱜᱽᱲᱤᱡ ᱛᱟᱥᱮ ᱢᱮᱱᱟᱜᱼᱟ᱾ ᱦᱚᱭ ᱫᱟᱜ ᱦᱮᱡ ᱞᱮᱱᱠᱷᱟᱱ ᱟᱵᱮᱱᱟᱜ ᱵᱟᱲᱜᱮ ᱨᱮᱱᱟᱜ ᱜᱮ ᱞᱟᱦᱟ ᱫᱚ ᱞᱩᱜᱽᱲᱤᱡ ᱵᱮᱱ ᱵᱟᱜᱟᱣᱟ, ᱛᱟᱨᱯᱚᱨ ᱵᱮᱱ ᱢᱮᱱᱟ, "ᱦᱟᱯᱮ ᱦᱟᱸᱜ, ᱱᱚᱣᱟ ᱠᱚᱧ ᱵᱟᱜᱟᱣ ᱥᱟᱹᱛᱟ, ᱛᱟᱨᱯᱚᱨ ᱦᱚᱲᱟᱜ ᱤᱧ ᱵᱟᱜᱟᱣ ᱛᱟᱭᱟ᱾" ᱚᱱᱠᱟ ᱜᱮ ᱞᱳᱠᱟᱞ ᱢᱚᱫᱽᱫᱷᱮ ᱡᱟᱦᱟᱸᱭ ᱜᱮ ᱚᱱᱟ ᱯᱨᱚᱛᱤᱵᱮᱥᱤ ᱡᱟᱦᱟᱸ ᱠᱚᱠᱚ ᱨᱚᱲᱟ, ᱡᱟᱦᱟᱸ ᱞᱮᱠᱟ ᱟᱭᱟᱜ ᱚᱱᱟ ᱮᱞᱟᱠᱟ ᱨᱮ ᱨᱚᱲ ᱟᱠᱟᱫ ᱠᱚᱣᱟ, ᱜᱟᱛᱮ ᱟᱠᱟᱱᱟᱭ, ᱩᱱᱠᱩ ᱠᱚ ᱴᱷᱮᱱ ᱜᱮ ᱞᱟᱦᱟᱛᱮ ᱟᱡ ᱦᱚᱭᱛᱳ ᱚᱱᱟ ᱠᱚᱭ ᱥᱮᱬᱟᱭᱟ, ᱥᱮ ᱩᱱᱠᱩ ᱠᱚᱭ ᱧᱮᱞ ᱧᱟᱢ ᱠᱚᱣᱟ᱾ ᱚᱱᱠᱟ ᱜᱮ ᱟᱹᱞᱤᱧ ᱦᱚᱸ ᱱᱚᱣᱟ ᱮᱞᱟᱠᱟ ᱨᱮᱧ ᱞᱟᱹᱭ ᱠᱮᱫ ᱜᱮᱭᱟ, ᱱᱩᱠᱩ ᱠᱚ ᱛᱟᱦᱮᱸ ᱠᱟᱱᱟ, ᱱᱩᱠᱩ ᱠᱚ ᱢᱮᱱᱟᱜ ᱠᱚᱣᱟ, ᱚᱱᱟ ᱦᱚᱛᱮᱡ ᱛᱮ ᱩᱱᱠᱩ ᱥᱟᱛᱮ ᱥᱟᱹᱜᱟᱹᱭ ᱦᱩᱭ ᱟᱠᱟᱱᱟ᱾ ᱱᱚᱜᱼᱚᱭ ᱵᱟᱹᱭ ᱵᱟᱹᱭ ᱛᱮ ᱱᱤᱛᱚᱜ ᱡᱚᱛᱚ ᱦᱚᱲᱟᱜ ᱥᱟᱹᱜᱟᱹᱭ ᱦᱩᱭᱩᱜ ᱠᱟᱱᱟ᱾ ᱚᱱᱟᱜᱮ ᱢᱮᱱ ᱵᱤᱥᱚᱭ ᱵᱚᱥᱛᱩ᱾ ᱟᱵᱮᱱ ᱫᱚ ᱥᱩᱫᱷᱩ ᱱᱚᱣᱟ ᱜᱮᱵᱮᱱ ᱢᱮᱱᱮᱜᱼᱟ ᱡᱮ ᱟᱢ ᱚᱱᱛᱮᱢ ᱤᱱᱰᱤᱠᱮᱴᱚᱜ ᱠᱟᱱᱟ, ᱚᱱᱛᱮᱢ ᱤᱱᱰᱤᱠᱮᱴᱚᱜ ᱠᱟᱱᱟ᱾ ᱟᱹᱞᱤᱧ ᱛᱚ ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ, ᱡᱩᱫᱤ ᱞᱤᱧ ᱟᱯᱞᱳᱰ ᱟᱠᱟᱫ ᱜᱮᱭᱟ, ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸ ᱫᱚ ᱟᱞᱮ ᱮᱞᱟᱠᱟ ᱨᱮᱠᱚ ᱛᱟᱦᱮᱸ ᱠᱟᱱᱟ ᱟᱨ ᱢᱮᱱᱟᱜ ᱠᱚᱣᱟ᱾ ᱟᱨ ᱱᱤᱛᱚᱜ ᱥᱟᱹᱨᱤ ᱫᱷᱚᱨᱚᱢ ᱨᱮᱱᱟᱜ ᱦᱚᱸᱞᱤᱧ ᱟᱲᱟᱜᱟ, ᱟᱨ ᱞᱤᱧ ᱟᱲᱟᱜ ᱜᱮᱭᱟ, ᱟᱨ ᱡᱟᱦᱟᱸ ᱫᱷᱚᱨᱚᱢ ᱨᱮᱱᱟᱜ ᱡᱚᱛᱚ ᱦᱚᱲᱟᱜ ᱞᱤᱧ ᱟᱲᱟᱜᱟ᱾ ᱢᱮᱱᱠᱷᱟᱱ ᱟᱹᱞᱤᱧ ᱡᱮᱢᱚᱱ ᱯᱟᱨᱢᱤᱥᱚᱱ ᱠᱚ ᱮᱢᱟᱞᱤᱧ ᱟᱨ ᱟᱹᱞᱤᱧ ᱠᱚ ᱱᱮᱣᱛᱟ ᱞᱤᱧ, ᱟᱨ ᱡᱟᱦᱟᱸ ᱡᱟᱭᱜᱟ ᱠᱚᱨᱮ ᱟᱹᱞᱤᱧ ᱛᱮᱦᱚᱸ ᱞᱤᱧ ᱥᱮᱴᱮᱨᱚᱜᱼᱟ᱾ ᱡᱟᱠ ᱜᱮ, ᱨᱚᱯᱚᱲ ᱵᱟᱹᱲᱛᱤᱭᱮᱱ ᱜᱮᱞᱟᱝ᱾ ᱟᱨ ᱟᱹᱵᱤᱱ ᱦᱚᱸ ᱦᱚᱭᱛᱳ ᱢᱤᱰᱤᱭᱟ ᱠᱟᱱᱟ ᱵᱮᱱ, ᱟᱨ ᱢᱤᱫᱴᱮᱱ ᱡᱤᱱᱤᱥ, ᱱᱚᱣᱟ ᱜᱟᱞᱢᱟᱨᱟᱣ ᱟᱹᱰᱤ ᱵᱮᱥ ᱞᱤᱧ ᱠᱩᱥᱤ ᱠᱮᱫ ᱛᱟᱵᱮᱱᱟ, ᱟᱹᱰᱤ ᱵᱮᱥ ᱞᱤᱧ ᱠᱩᱥᱤ ᱠᱮᱫ ᱛᱟᱵᱮᱱᱟ᱾ ᱟᱵᱮᱱ ᱡᱩᱫᱤ ᱯᱟᱨᱢᱤᱥᱚᱱ ᱵᱮᱱ ᱮᱢᱚᱜᱼᱟ ᱱᱚᱣᱟ ᱥᱳᱥᱟᱞ ᱢᱤᱰᱤᱭᱟ ᱨᱮ ᱰᱟᱞᱟᱣ ᱞᱮᱠᱷᱟᱱ ᱟᱹᱰᱤ ᱵᱮᱥ ᱠᱚᱜᱼᱟ᱾ ᱠᱟᱨᱚᱱ ᱟᱹᱞᱤᱧ ᱦᱚᱸᱠᱚ ᱵᱩᱡᱽ ᱢᱟ ᱡᱮ ᱢᱤᱰᱤᱭᱟ ᱵᱚᱦᱚᱜ ᱨᱮ ᱪᱮᱫ ᱢᱮᱱᱟᱜᱼᱟ, ᱱᱩᱭ ᱥᱟᱹᱨᱤ ᱜᱮᱭ ᱵᱷᱩᱞᱮᱜᱼᱟ᱾ ᱟᱹᱞᱤᱧ ᱡᱩᱫᱤ ᱞᱤᱧ ᱵᱷᱩᱞᱮᱜᱼᱟ, ᱥᱟᱶᱛᱟ ᱞᱮᱠᱟᱛᱮ, ᱯᱨᱚᱥᱟᱥᱚᱱ ᱞᱮᱠᱟᱛᱮ ᱟᱵᱚ ᱟᱹᱞᱤᱧ ᱪᱮᱛᱟᱱ ᱨᱮ ᱮᱠᱥᱮᱱ ᱵᱚᱱ ᱦᱟᱛᱟᱣ ᱫᱟᱲᱮᱭᱟᱜᱼᱟ᱾ ᱟᱨ ᱟᱹᱞᱤᱧ ᱡᱮ ᱱᱚᱜᱼᱚᱭ ᱠᱤᱪᱷᱩ ᱫᱤᱱ ᱢᱟᱲᱟᱝ ᱱᱚᱜᱼᱚᱭ ᱦᱩᱢᱠᱤ ᱫᱷᱩᱢᱠᱤ ᱠᱚ ᱮᱢᱟᱞᱤᱧ ᱠᱟᱱᱟ ᱥᱮ, ᱟᱫᱚ ᱱᱚᱣᱟ ᱢᱟ ᱵᱟᱭ ᱴᱷᱤᱠᱚᱜᱼᱟ᱾ ᱠᱟᱨᱚᱱ ᱱᱚᱣᱟ ᱫᱚ ᱟᱵᱚ ᱫᱚ ᱮᱠᱷᱚᱱᱟᱜ ᱡᱩᱜᱽ ᱨᱮ ᱱᱮᱛᱟᱨ ᱵᱚᱱ ᱧᱮᱞᱮᱜᱼᱟ, ᱡᱟᱦᱟᱸ ᱨᱮᱜᱮ ᱟᱢ ᱚᱧᱪᱚᱞ ᱚᱯᱷᱤᱥ ᱨᱮᱢ ᱢᱮᱱ ᱠᱮᱫ, ᱵᱤᱰᱤᱳ ᱴᱷᱮᱱ ᱮᱢ ᱢᱮᱱ ᱠᱮᱫ, ᱟᱵᱚ ᱠᱟᱜᱚᱡᱽ ᱯᱚᱛᱨᱚ ᱨᱮᱜᱮ ᱡᱚᱛᱚ ᱠᱤᱪᱷᱩ ᱵᱚᱱ ᱮᱡᱮᱱᱰᱟ ᱠᱚᱵᱚᱱ ᱥᱟᱢᱟᱝ ᱮᱜᱼᱟ ᱡᱮ ᱱᱚᱜᱼᱚᱭ ᱟᱞᱮ ᱱᱚᱣᱟ ᱱᱚᱣᱟ ᱠᱚ ᱫᱚᱯᱷᱟ, ᱤᱱᱟᱹᱜ ᱫᱚᱯᱷᱟ ᱠᱟᱱ ᱛᱟᱞᱮᱭᱟ ᱫᱟᱹᱵᱤ, ᱢᱟ ᱱᱚᱣᱟ ᱠᱚ ᱪᱤᱠᱟᱹᱛᱮ ᱦᱩᱭᱩᱜ ᱛᱟᱞᱮᱭᱟ᱾ ᱚᱸᱰᱮ ᱢᱟ ᱦᱟᱸᱜ ᱰᱟᱭᱨᱮᱠᱴ ᱩᱱᱤᱭᱟᱜ ᱴᱮᱵᱤᱞ ᱨᱮ ᱡᱮ ᱠᱟᱹᱯᱤ ᱵᱚᱱ ᱢᱟᱜ ᱵᱤᱫ ᱠᱮᱫᱟ, ᱢᱟ ᱱᱚᱝᱠᱟ ᱤᱧ ᱛᱤᱨᱯᱚᱞ ᱤᱢᱟᱹᱧ ᱢᱮ, ᱢᱟ ᱚᱲᱟᱜ ᱤᱢᱟᱹᱧ ᱢᱮ, ᱵᱟᱠᱷᱟᱱ ᱫᱚ ᱟᱢ ᱱᱚᱜᱼᱚᱭ ᱠᱟᱹᱯᱤᱧ ᱩᱫᱩᱜ ᱟᱢ ᱠᱟᱱᱟ, ᱚᱱᱠᱟ ᱫᱚ ᱦᱟᱸᱜ ᱫᱚ ᱵᱟᱝ ᱠᱟᱱᱟ᱾ ᱟᱫᱚ ᱫᱷᱩᱢᱠᱤ ᱦᱩᱢᱠᱤ ᱡᱟᱦᱟᱸ ᱠᱚ ᱮᱢᱟᱞᱤᱧ ᱠᱟᱱᱟ, ᱚᱱᱟ ᱫᱚ ᱟᱹᱞᱤᱧ ᱦᱚᱸ ᱠᱷᱩᱵ ᱫᱩᱠ ᱞᱤᱧ ᱵᱩᱡᱷᱟᱹᱣ ᱟᱠᱟᱫᱼᱟ᱾ ᱟᱹᱞᱤᱧ ᱦᱚᱲ ᱠᱟᱱᱟᱞᱤᱧ, ᱱᱟᱢᱵᱟᱨ ᱢᱮᱱᱟᱜ ᱛᱟᱹᱞᱤᱧᱟ, ᱳᱯᱮᱱ ᱠᱤᱪᱷᱩ ᱜᱟᱱ ᱤᱭᱩᱴᱤᱭᱩᱵᱟᱨᱥ ᱢᱟ ᱱᱟᱢᱵᱟᱨ ᱦᱚᱸ ᱵᱟᱠᱚ ᱮᱢᱟᱜᱼᱟ᱾ ᱟᱹᱞᱤᱧ ᱫᱚᱞᱤᱧ ᱠᱷᱚᱡᱚᱜ ᱠᱟᱱᱟ ᱡᱮ ᱫᱤᱥᱚᱢ ᱦᱚᱲ ᱪᱮᱫ ᱨᱚᱨᱚᱲ ᱥᱟᱱᱟᱭᱮᱫ ᱠᱚᱣᱟ, ᱟᱠᱚᱣᱟᱜ ᱨᱚᱲ ᱦᱚᱸ ᱟᱹᱞᱤᱧ ᱞᱤᱧ ᱥᱚᱫᱚᱨ ᱛᱟᱠᱚᱣᱟ᱾ ᱟᱭᱟᱜ ᱵᱮᱠᱛᱤᱜᱚᱛᱚ ᱡᱩᱫᱤ ᱨᱮᱠᱚᱨᱰ ᱢᱮᱱᱟᱜ ᱛᱟᱭᱟ ᱡᱮ ᱤᱧ ᱱᱚᱣᱟ ᱥᱚᱢᱟᱡᱽ ᱵᱟᱠᱷᱨᱟ ᱱᱚᱣᱟᱧ ᱢᱮᱱᱟ, ᱵᱮᱥᱟᱜ ᱥᱮ ᱡᱟᱦᱟᱱᱟᱜ ᱜᱮ ᱡᱩᱫᱤ ᱟᱡ ᱢᱮᱢᱮᱱ ᱥᱟᱱᱟᱭᱮ ᱠᱟᱱᱟ, ᱡᱩᱫᱤ ᱡᱩᱛᱩᱜᱼᱟ, ᱚᱱᱟ ᱦᱚᱸᱞᱤᱧ ᱥᱚᱫᱚᱨᱟ᱾ ᱡᱟᱠ ᱜᱮ, ᱮᱠᱪᱩᱭᱮᱞᱤ ᱟᱹᱞᱤᱧ ᱫᱚᱞᱤᱧ ᱵᱩᱡᱮᱫ ᱜᱮᱭᱟ, ᱡᱮᱦᱮᱛᱩ ᱢᱤᱰᱤᱭᱟ ᱞᱟᱭᱤᱱ ᱨᱮ ᱦᱮᱱᱟᱜ ᱵᱮᱱᱟ, ᱟᱹᱞᱤᱧ ᱛᱚ ᱥᱚᱵ ᱥᱚᱢᱚᱭ ᱜᱮ ᱚᱱ ᱨᱮᱠᱚᱨᱰ ᱵᱮᱱ ᱨᱚᱲ ᱜᱮᱭᱟ᱾ ᱦᱳᱭ᱾ ᱟᱫᱚ ᱯᱟᱨᱢᱤᱥᱚᱱ ᱵᱟᱝ ᱮᱢᱚᱜ ᱫᱚ ᱚᱱᱟ ᱫᱚ ᱵᱟᱝ ᱠᱟᱱᱟ᱾ ᱠᱟᱨᱚᱱ ᱟᱹᱵᱤᱱᱟᱜ ᱟᱪᱪᱷᱟ, ᱟᱵᱮᱱ ᱠᱟᱹᱴᱤᱡ, ᱟᱵᱮᱱ ᱱᱤᱛᱚᱜ ᱥᱤᱪᱩᱭᱮᱥᱚᱱ ᱨᱮ ᱥᱟᱶᱛᱟ ᱥᱚᱢᱟᱡᱽ ᱨᱮᱱᱟᱜ ᱵᱟᱨᱛᱟ ᱱᱤᱛᱚᱜ ᱚᱠᱟ ᱞᱮᱠᱟ ᱫᱤᱥᱚᱢ ᱦᱚᱲ ᱮᱢ ᱥᱟᱱᱟᱭᱮᱫ ᱵᱮᱱᱟ, ᱞᱟᱹᱭ ᱵᱮᱱ ᱥᱮ ᱠᱟᱹᱴᱤᱡ᱾ ᱟᱵᱚ ᱱᱚᱜᱼᱚᱭ ᱫᱷᱚᱨᱚᱢ ᱥᱚᱞᱚᱢ ᱞᱚᱴᱚᱢ ᱦᱩᱭᱩᱜ ᱥᱮ ᱱᱚᱝᱠᱟᱱᱟᱜ ᱥᱟᱹᱨᱤ ᱥᱟᱨᱱᱟ ᱵᱮᱯᱟᱨ ᱦᱩᱭᱩᱜ, ᱟᱵᱮᱱ ᱪᱮᱫ ᱵᱮᱱ ᱥᱟᱯᱳᱨᱴᱮᱜᱼᱟ ᱟᱨ ᱪᱮᱫ ᱦᱩᱭ ᱞᱮᱱᱠᱷᱟᱱ ᱵᱷᱟᱜᱮ ᱠᱚᱜᱼᱟ? ᱟᱨ ᱚᱠᱟᱴᱟᱜ ᱫᱷᱚᱨᱚᱢ ᱨᱮ ᱟᱵᱚ ᱵᱚᱱ ᱡᱟᱹᱥᱛᱤ ᱵᱚᱱ ᱟᱱᱫᱳᱞᱚᱱ ᱞᱮᱠᱷᱟᱱ ᱵᱮᱥᱚᱜᱼᱟ? ᱟᱵᱮᱱ ᱞᱟᱹᱭ ᱵᱮᱱ ᱥᱮ ᱠᱟᱹᱴᱤᱡ, ᱚᱯᱤᱱᱤᱭᱚᱱ ᱮᱢᱟᱜ ᱵᱮᱱ ᱥᱟᱶᱛᱟ ᱥᱚᱢᱟᱡᱽ ᱵᱟᱠᱷᱨᱟ ᱛᱮ᱾ ᱠᱟᱨᱚᱱ ᱟᱹᱞᱤᱧ ᱞᱤᱧ ᱵᱩᱡᱮᱜᱼᱟ ᱟᱵᱮᱱᱟᱜ ᱜᱟᱞᱢᱟᱨᱟᱣ ᱨᱮ ᱥᱟᱶᱛᱟ ᱥᱚᱢᱟᱡᱽ ᱵᱟᱠᱷᱨᱟ ᱟᱹᱰᱤ ᱵᱮᱥ ᱩᱭᱦᱟᱹᱨ ᱢᱮᱱᱟᱜ ᱛᱟᱵᱮᱱᱟ, ᱟᱹᱰᱤ ᱩᱛᱟᱹᱨ ᱫᱟᱭᱟ ᱫᱩᱞᱟᱹᱲ ᱢᱮᱱᱟᱜ ᱛᱟᱵᱮᱱᱟ, ᱚᱱᱟ ᱠᱷᱟᱹᱛᱤᱨ ᱜᱮ ᱢᱤᱰᱤᱭᱟ ᱴᱷᱮᱱ ᱵᱮᱱ ᱯᱷᱳᱱ ᱟᱠᱟᱜᱼᱟ᱾ ᱟᱨ ᱟᱵᱮᱱ ᱠᱟᱹᱴᱤᱡ ᱥᱟᱸᱫᱮᱥ ᱮᱢᱚᱜ ᱵᱮᱱ ᱟᱵᱮᱱ ᱯᱟᱦᱴᱟ ᱥᱮᱱ ᱠᱷᱚᱱ ᱥᱟᱶᱛᱟ ᱥᱚᱢᱟᱡᱽ ᱵᱟᱠᱷᱨᱟ ᱛᱮ ᱟᱨ ᱫᱷᱚᱨᱚᱢ ᱠᱚᱨᱚᱢ ᱵᱟᱠᱷᱨᱟ ᱛᱮ᱾ ᱟᱨ ᱟᱵᱮᱱ ᱫᱚ ᱪᱮᱫ ᱫᱷᱚᱨᱚᱢ ᱵᱮᱱ ᱥᱟᱯᱳᱨᱴᱟ? ᱟᱹᱞᱤᱧ ᱫᱚ ᱵᱟᱵᱟ, ᱫᱟᱫᱟ, ᱦᱟᱲᱟᱢ ᱟᱢᱚᱞ ᱠᱷᱚᱱ ᱜᱮ ᱥᱟᱹᱨᱤ ᱫᱷᱚᱨᱚᱢ ᱞᱤᱧ ᱥᱟᱯᱳᱨᱴᱟ᱾ ᱟᱹᱰᱤ ᱵᱮᱥ᱾ ᱞᱮᱠᱤᱱ ᱟᱹᱞᱤᱧ ᱫᱚ ᱫᱷᱚᱨᱚᱢ ᱱᱤᱭᱮ ᱫᱚ ᱦᱟᱸᱜ, ᱟᱹᱞᱤᱧ ᱫᱚ ᱩᱱᱟᱹᱜ ᱫᱚ ᱦᱟᱸᱜ ᱵᱟᱝᱞᱤᱧ ᱞᱟᱦᱟᱜᱼᱟ ᱟᱸᱫᱳᱲ ᱨᱮᱫᱚ᱾ ᱟᱪᱪᱷᱟ᱾ ᱟᱪᱪᱷᱟ, ᱱᱩᱠᱩ ᱡᱟᱦᱟᱸᱭ ᱥᱟᱨᱱᱟ ᱠᱚᱠᱚ ᱞᱟᱹᱭᱮᱜᱼᱟ, ᱩᱱᱠᱩ ᱵᱟᱠᱷᱨᱟ ᱪᱮᱫ ᱥᱟᱸᱫᱮᱥ ᱵᱮᱱ ᱮᱢᱚᱜᱼᱟ? ᱩᱱᱠᱩ ᱠᱚ ᱠᱤ ᱟᱢ ᱱᱤᱛᱚᱜ ᱤᱧ ᱡᱚᱠᱷᱚᱱ ᱯᱳᱭᱞᱳ ᱨᱤᱧ ᱞᱟᱹᱭ ᱠᱮᱜᱼᱟ ᱤᱧᱟᱹᱜ ᱫᱷᱚᱨᱚᱢ, ᱥᱟᱹᱨᱤ ᱫᱷᱚᱨᱚᱢ᱾ ᱟᱫᱚ ᱦᱟᱸᱜ ᱥᱟᱹᱨᱤ ᱫᱷᱚᱨᱚᱢ ᱥᱟᱱᱛᱟᱲ ᱫᱚ ᱥᱟᱹᱨᱤ ᱠᱟᱛᱷᱟ, ᱮᱱᱟᱝ ᱫᱚ ᱱᱟᱦᱟᱜ ᱡᱷᱟᱲᱠᱷᱚᱸᱰ ᱨᱮᱱ ᱦᱚᱲ ᱞᱮᱠᱟᱜᱤᱧ ᱨᱚᱲᱟᱫ ᱢᱮᱭᱟ, ᱟᱹᱵᱤᱱ ᱞᱟᱹᱭ ᱧᱚᱜ ᱡᱟᱭᱦᱳᱠ, ᱡᱟᱭᱦᱳᱠ, ᱟᱫᱚ ᱚᱱᱟ ᱫᱚ ᱥᱚᱜ ᱥᱮᱴᱮᱡ ᱞᱮᱠᱷᱟᱱ ᱜᱮ ᱤᱧ ᱟᱢ ᱟᱛᱮᱫ ᱜᱮ ᱢᱟᱞᱟᱝ ᱨᱚᱲᱟ, ᱴᱷᱤᱠ ᱜᱮᱭᱟ, ᱢᱟ ᱪᱟᱹᱞᱩᱜᱼᱟ᱾ ᱦᱳᱭ, ᱦᱳᱭ, ᱦᱳᱭ᱾ ᱠᱟᱨᱚᱱ ᱟᱵᱚ ᱫᱚ ᱤᱝᱞᱤᱥ, ᱦᱤᱱᱫᱤ ᱡᱟᱦᱟᱸ ᱜᱮᱵᱚᱱ ᱥᱮᱬᱟᱭ ᱨᱮᱦᱚᱸ, ᱡᱟᱦᱟᱸ ᱟᱵᱚᱣᱟᱜ ᱵᱚᱱ ᱵᱟᱲᱟᱭᱟ, ᱚᱱᱟ ᱫᱚ ᱵᱚᱱ ᱮᱯᱞᱟᱭ ᱜᱮᱭᱟ᱾ ᱦᱳᱭ, ᱜᱚᱢᱠᱮ᱾ ᱦᱮᱸ, ᱤᱧ ᱡᱟᱦᱟᱸ ᱤᱧᱟᱹᱜ ᱤᱧ ᱵᱟᱲᱟᱭᱟ, ᱤᱧᱟᱹᱜ ᱡᱟᱦᱟᱸ ᱤᱧᱤᱧ ᱵᱟᱲᱟᱭᱟ, ᱚᱱᱟ ᱫᱚᱧ ᱮᱯᱞᱟᱭ ᱜᱮᱭᱟ᱾ ᱦᱳᱭ᱾ ᱦᱚᱲ ᱢᱤᱫ ᱦᱚᱲᱮ ᱞᱟᱹᱭ ᱜᱚᱫ ᱠᱮᱫ ᱛᱮ ᱩᱱᱤᱭᱟᱜ ᱜᱤᱧ ᱜᱚᱦᱚᱲ ᱵᱟᱲᱟᱭᱟ, ᱱᱚᱝᱠᱟ ᱫᱚ ᱵᱟᱝ᱾ ᱡᱟᱦᱟᱸ ᱵᱟᱹᱱᱩᱜᱼᱟ, ᱥᱚᱢᱟᱡᱽ ᱨᱮ ᱡᱟᱦᱟᱸ ᱵᱟᱹᱱᱩᱜᱼᱟ, ᱦᱮᱸ, ᱚᱱᱟ ᱫᱚ ᱟᱭᱟᱜ ᱛᱤᱧ ᱨᱚᱲ ᱫᱟᱲᱮᱭᱟᱜᱼᱟ, ᱴᱷᱤᱠ ᱜᱮᱭᱟ? ᱢᱟ ᱠᱟᱹᱴᱤᱡ, ᱚᱱᱟ ᱡᱟᱦᱟᱸ ᱞᱤᱧ ᱠᱩᱞᱤ ᱠᱮᱫ ᱵᱮᱱᱟ, ᱥᱟᱶᱛᱟ ᱥᱚᱢᱟᱡᱽ ᱵᱟᱠᱷᱨᱟ ᱟᱵᱮᱱᱟᱜ ᱩᱭᱦᱟᱹᱨ ᱵᱷᱟᱵᱽᱱᱟ ᱪᱮᱫ ᱞᱮᱠᱟ, ᱟᱨ ᱚᱠᱟ ᱰᱟᱦᱟᱨ ᱨᱮ ᱫᱷᱚᱨᱚᱢ ᱵᱚᱱ ᱤᱫᱤ ᱞᱮᱠᱷᱟᱱ ᱡᱩᱛᱩᱜᱼᱟ, ᱟᱨ ᱪᱮᱫ ᱫᱷᱚᱨᱚᱢ ᱵᱚᱱ ᱟᱱᱫᱳᱞᱚᱱ ᱞᱮᱠᱷᱟᱱ ᱵᱮᱥᱚᱜᱼᱟ, ᱡᱳᱨ ᱚᱠᱟᱴᱟᱜ ᱨᱮᱵᱚᱱ ᱮᱢᱟᱜᱼᱟ? ᱤᱧ ᱫᱚ ᱫᱷᱚᱨᱚᱢ ᱱᱤᱭᱮ ᱫᱚ ᱠᱳᱱᱳ ᱢᱚᱱᱛᱚᱵᱵᱚ ᱵᱟᱹᱧ ᱮᱢ ᱫᱟᱲᱮᱭᱟᱜᱼᱟ᱾ ᱟᱨ ᱤᱧᱟᱹᱜ ᱫᱷᱚᱨᱚᱢ ᱫᱚ ᱤᱧ ᱨᱮᱱ, ᱢᱟᱱᱮ, ᱦᱟᱲᱟᱢᱵᱟ ᱵᱤᱫᱟᱹᱞ ᱠᱷᱚᱱ ᱡᱟᱦᱟᱸ ᱢᱮᱱᱟᱜᱼᱟ ᱥᱟᱹᱨᱤ ᱫᱷᱚᱨᱚᱢ, ᱚᱱᱟᱜᱮ᱾ ᱟᱨ ᱚᱠᱟ ᱛᱮᱵᱚᱱ ᱪᱟᱪᱞᱟᱣ ᱠᱚᱣᱟ ᱥᱮ ᱚᱠᱟ ᱨᱮᱵᱚᱱ ᱞᱟᱹᱲᱦᱟᱹᱭᱟ, ᱚᱱᱟ ᱱᱤᱭᱮ ᱫᱚ ᱢᱚᱱᱛᱚᱵᱵᱚ ᱵᱟᱹᱧ ᱮᱢ ᱫᱟᱲᱮᱭᱟᱜᱼᱟ᱾ ᱴᱷᱤᱠ ᱜᱮᱭᱟ? ᱟᱹᱰᱤ ᱵᱮᱥ ᱜᱚᱢᱠᱮ, ᱟᱭᱢᱟ ᱥᱟᱨᱦᱟᱣ᱾ ᱟᱨ ᱱᱚᱣᱟ ᱢᱤᱰᱤᱭᱟ ᱵᱟᱠᱷᱨᱟ ᱢᱤᱫ ᱵᱟᱨ ᱥᱟᱸᱫᱮᱥ ᱮᱢᱚᱜ ᱵᱮᱱ, ᱡᱟᱦᱟᱸᱭ ᱠᱚ ᱟᱞᱮ ᱡᱩᱫᱤ ᱞᱮ ᱵᱷᱩᱞᱮᱜᱼᱟ ᱥᱮ ᱥᱮ ᱚᱠᱟ ᱞᱮᱠᱟ ᱞᱮ ᱠᱟᱹᱢᱤᱭᱟ, ᱱᱚᱝᱠᱟ ᱠᱟᱹᱴᱤᱡ ᱥᱟᱸᱫᱮᱥ ᱮᱢᱚᱜ ᱵᱮᱱ᱾ ᱵᱷᱩᱞ ᱫᱚ ᱛᱟᱲᱟᱢ ᱛᱟᱲᱟᱢ ᱛᱮᱢᱟ ᱛᱚᱦᱚᱫ ᱦᱟᱲᱟ ᱦᱩᱭᱩᱜ ᱜᱮᱭᱟ᱾ ᱦᱳᱭ᱾ ᱞᱮᱠᱤᱱ ᱤᱧ ᱫᱩᱧ ᱢᱮᱱᱟ, ᱢᱤᱰᱤᱭᱟ ᱵᱟᱠᱷᱨᱟ ᱫᱩᱧ ᱞᱟᱹᱭᱟ ᱞᱟᱦᱟ᱾ ᱛᱟᱨ ᱞᱟᱦᱟ ᱤᱧ ᱡᱚᱠᱷᱚᱱ ᱜᱤᱧ ᱞᱟᱹᱭ ᱠᱮᱫᱟ ᱡᱮ ᱫᱷᱚᱨᱚᱢ ᱱᱤᱭᱮ ᱫᱚ ᱤᱧᱟᱹᱜ ᱢᱚᱱᱛᱚᱵᱵᱚ ᱨᱮᱱᱟᱜ ᱵᱟᱹᱱᱩᱜᱼᱟ, ᱛᱚ ᱤᱧᱟᱹᱜ ᱢᱚᱱᱛᱚᱵᱵᱚ ᱨᱮᱱᱟᱜ ᱢᱮᱱᱟᱜᱼᱟ ᱮᱴᱟᱜ ᱠᱤᱪᱷᱩ ᱱᱤᱭᱮ, ᱟᱫᱚ ᱦᱚᱭᱛᱳ ᱚᱱᱟ ᱫᱚ ᱠᱩᱠᱞᱤ ᱵᱟᱢ ᱨᱟᱠᱟᱵ ᱞᱮᱜᱼᱟ᱾ ᱦᱳᱭ, ᱢᱟ ᱚᱱᱟ ᱦᱚᱸ ᱞᱟᱹᱭ ᱥᱟᱸᱜᱮ ᱠᱟᱛᱟᱞᱟᱝ ᱢᱮ᱾ ᱦᱮᱸ, ᱤᱧ ᱫᱚ, ᱟᱵᱚ ᱫᱚ ᱪᱮᱫ, ᱟᱵᱚ ᱫᱚ ᱡᱟᱦᱟᱸ ᱫᱷᱚᱨᱚᱢ ᱜᱮᱵᱚᱱ ᱢᱟᱱᱟᱣ, ᱦᱳᱭ᱾ ᱱᱤᱡᱮᱨᱟᱜ ᱫᱷᱚᱨᱚᱢ ᱫᱚ ᱱᱤᱡᱮ ᱴᱷᱮᱡ ᱜᱮ᱾ ᱠᱤᱱᱛᱩ ᱯᱳᱭᱞᱳ ᱠᱟᱛᱷᱟ ᱫᱚ ᱦᱩᱭᱩᱜ ᱠᱟᱱᱟ, ᱵᱟᱥᱛᱚᱵ ᱜᱮ ᱟᱵᱚ ᱫᱚ ᱢᱟᱹᱱᱢᱤ ᱠᱟᱱᱟ ᱵᱚᱱ᱾ ᱦᱳᱭ᱾ ᱢᱟᱹᱱᱢᱤ ᱠᱟᱱᱟ ᱵᱚᱱ᱾ ᱢᱟᱹᱱᱢᱤ ᱫᱚ ᱫᱤᱠᱩ ᱦᱚᱸᱠᱚ ᱦᱩᱭᱩᱜᱼᱟ, ᱥᱟᱱᱛᱟᱲ ᱦᱚᱸ ᱢᱟᱹᱱᱢᱤ, ᱫᱤᱠᱩ ᱦᱚᱸ ᱢᱟᱹᱱᱢᱤ, ᱠᱤᱱᱛᱩ ᱢᱟᱹᱱᱢᱤ ᱜᱮ᱾ ᱢᱟᱹᱱᱢᱤ ᱫᱚ ᱡᱟᱦᱟᱸᱭ ᱫᱚ ᱵᱟᱨ ᱛᱤ ᱡᱟᱸᱜᱟ ᱤᱭᱟᱹ ᱢᱮᱱᱟᱜ ᱛᱟᱠᱚ, ᱟᱲᱟᱝ ᱢᱮᱱᱟᱜ ᱛᱟᱠᱚ᱾ ᱛᱟᱦᱞᱮ ᱟᱵᱚ ᱫᱚ ᱫᱤᱠᱩ ᱥᱟᱶ ᱦᱚᱸᱵᱚᱱ ᱯᱮᱲᱟᱜ ᱜᱮᱭᱟ, ᱢᱟᱱᱮ, ᱚᱲᱟᱜ ᱦᱮᱡ ᱥᱮᱱ ᱫᱚ᱾ ᱯᱮᱲᱟ ᱢᱮᱱᱛᱮ ᱫᱚ ᱵᱟᱹᱦᱩ ᱡᱟᱶᱟᱭ ᱥᱚᱨᱩᱯ ᱛᱮᱫᱚ ᱵᱟᱝ᱾ ᱦᱮᱸ, ᱥᱟᱹᱜᱟᱹᱭ ᱛᱟᱦᱮᱸ ᱫᱟᱲᱮᱭᱟᱜ ᱜᱮᱭᱟ, ᱠᱤᱱᱛᱩ ᱩᱱᱤ ᱦᱚᱸ ᱢᱟᱹᱱᱢᱤ ᱨᱩᱯ ᱛᱮᱵᱚᱱ ᱧᱮᱞᱮᱭᱟ, ᱟᱵᱚ ᱦᱚᱸ ᱢᱟᱹᱱᱢᱤ, ᱟᱠᱚ ᱦᱚᱸᱠᱚ ᱧᱮᱞ ᱵᱚᱱᱟ, ᱢᱟᱹᱱᱢᱤ ᱫᱚ ᱢᱟᱹᱱᱢᱤ ᱜᱮ᱾ ᱴᱷᱤᱠ ᱜᱮᱭᱟ? ᱠᱤᱱᱛᱩ ᱢᱟᱹᱱᱢᱤ ᱛᱟᱞᱟᱨᱮ ᱥᱚᱢᱟᱡᱽ ᱞᱮᱠᱟ ᱛᱮᱫᱚ ᱫᱷᱚᱨᱚᱢ ᱛᱟᱦᱮᱸ ᱫᱟᱲᱮᱭᱟᱜ ᱜᱮᱭᱟ᱾ ᱴᱷᱤᱠ ᱜᱮᱭᱟ? ᱦᱳᱭ᱾ ᱠᱤᱱᱛᱩ ᱫᱷᱚᱨᱚᱢ ᱫᱚ ᱩᱱ ᱨᱮᱜᱮ ᱛᱟᱦᱮᱱᱟ ᱡᱚᱠᱷᱚᱱ ᱢᱟᱹᱱᱢᱤ ᱠᱚ ᱛᱟᱦᱮᱱᱟ᱾ ᱦᱳᱭ᱾ ᱟᱨ ᱢᱟᱹᱱᱢᱤ ᱩᱱ ᱨᱮᱜᱮ ᱠᱚ ᱛᱟᱦᱮᱱᱟ ᱡᱚᱠᱷᱚᱱ ᱫᱷᱩᱲᱤ ᱫᱷᱟᱹᱨᱛᱤ ᱛᱟᱦᱮᱱᱟ᱾ ᱟᱹᱰᱤ ᱵᱮᱥ᱾ ᱛᱟᱦᱞᱮ ᱫᱷᱩᱲᱤ ᱫᱷᱟᱹᱨᱛᱤ ᱢᱟᱱᱮ ᱦᱩᱭᱩᱜ ᱠᱟᱱᱟ ᱟᱵᱚᱣᱟᱜ ᱦᱟᱥᱟ᱾ ᱦᱳᱭ᱾ ᱛᱟᱦᱞᱮ ᱯᱳᱭᱞᱳ ᱞᱟᱹᱲᱦᱟᱹᱭ ᱫᱚ ᱦᱩᱭᱩᱜ ᱢᱟ ᱦᱟᱥᱟ ᱞᱟᱹᱜᱤᱫ ᱛᱮ᱾ ᱟᱪᱪᱷᱟ᱾ ᱦᱟᱥᱟ ᱛᱟᱦᱮᱱ ᱠᱷᱟᱱ ᱜᱮ ᱦᱟᱥᱟ ᱪᱮᱛᱟᱱ ᱨᱮ ᱢᱟᱹᱱᱢᱤ ᱵᱚᱱ ᱛᱟᱦᱮᱱᱟ᱾ ᱦᱳᱭ᱾ ᱟᱨ ᱢᱟᱹᱱᱢᱤ ᱵᱚᱱ ᱛᱟᱦᱮᱱ ᱠᱷᱟᱱ ᱜᱮ ᱫᱷᱚᱨᱚᱢ ᱱᱤᱡᱮ ᱱᱤᱡᱮᱨᱟᱜ ᱵᱚᱱ ᱵᱟᱧᱪᱟᱣ ᱫᱟᱲᱮᱭᱟᱜᱼᱟ᱾ ᱟᱫᱚ ᱚᱸᱰᱮ ᱠᱟᱹᱴᱤᱡ ᱤᱧ ᱠᱩᱞᱤ ᱢᱮᱭᱟ ᱱᱟᱥᱮᱱᱟᱜ, ᱡᱮ ᱦᱟᱥᱟ ᱨᱮᱱᱟᱜ ᱞᱟᱹᱲᱦᱟᱹᱭ ᱢᱚᱛᱞᱚᱵ ᱚᱠᱟᱴᱟᱜ ᱞᱟᱹᱲᱦᱟᱹᱭ? CNT SPT act, ᱱᱚᱣᱟ ᱠᱚ ᱥᱮ ᱚᱠᱟᱴᱟᱜ ᱠᱚ ᱵᱮᱯᱟᱨ ᱨᱮ? ᱡᱟᱦᱟᱸ ᱟᱹᱰᱤ ᱫᱤᱱ ᱠᱚ ᱞᱟᱹᱲᱦᱟᱹᱭ ᱞᱮᱫ ᱫᱚ ᱪᱷᱳᱴᱳᱱᱟᱜᱽᱯᱩᱨ ᱴᱮᱱᱮᱱᱥᱤ ᱮᱠᱴ ᱥᱮ ᱥᱟᱱᱛᱟᱞ ᱯᱟᱨᱜᱟᱱᱟ ᱴᱮᱱᱮᱱᱥᱤ ᱮᱠᱴ, ᱱᱚᱝᱠᱟᱱᱟᱜ ᱞᱟᱹᱲᱦᱟᱹᱭ ᱠᱚ? ᱟᱵᱚᱣᱟᱜ ᱦᱟᱥᱟ ᱟᱵᱚ, ᱢᱟᱱᱮ, ᱮᱴᱟᱜ ᱪᱷᱟᱹᱛᱤᱠ ᱡᱟᱹᱛ ᱠᱚ ᱵᱟᱠᱚ ᱠᱤᱨᱤᱧ ᱟᱹᱠᱷᱨᱤᱧ ᱫᱟᱲᱮᱭᱟᱜ ᱢᱟ, ᱱᱚᱝᱠᱟᱱᱟᱜ ᱞᱟᱹᱲᱦᱟᱹᱭ ᱠᱚ ᱥᱮ ᱪᱮᱫ ᱞᱮᱠᱟᱱᱟᱜ? ᱱᱚᱣᱟ ᱢᱟ ᱱᱤᱛ ᱦᱚᱸ ᱪᱟᱞᱟᱜ ᱠᱟᱱ ᱜᱮᱭᱟ᱾ ᱦᱳᱭ, ᱟᱫᱚ ᱦᱟᱥᱟ ᱨᱮᱱᱟᱜ ᱞᱟᱹᱲᱦᱟᱹᱭ ᱢᱤᱫ ᱵᱟᱨᱭᱟ ᱠᱟᱹᱴᱤᱡ ᱯᱚᱭᱮᱱᱴ ᱟᱫᱷᱟᱨ ᱛᱮ ᱞᱟᱹᱭ ᱛᱟᱞᱟᱝ ᱢᱮᱥᱮ, ᱡᱮ ᱚᱠᱟ ᱞᱮᱠᱟᱱᱟᱜ ᱦᱟᱥᱟ ᱤᱫᱤ ᱠᱟᱛᱮ ᱞᱟᱹᱲᱦᱟᱹᱭ ᱫᱚᱨᱠᱟᱨ ᱠᱟᱱᱟ? ᱦᱟᱥᱟ ᱨᱮᱱᱟᱜ ᱞᱟᱹᱲᱦᱟᱹᱭ ᱫᱚ ᱥᱮᱫᱟᱭ ᱠᱷᱚᱱ ᱜᱮ ᱢᱮᱱᱟᱜ ᱜᱮᱭᱟ ᱟᱨ ᱱᱤᱛ ᱦᱚᱸ ᱪᱟᱞᱟᱜ ᱠᱟᱱ ᱜᱮᱭᱟ᱾ ᱟᱨ ᱦᱟᱥᱟ ᱠᱷᱟᱹᱛᱤᱨᱟᱜ ᱜᱮ ᱡᱟᱹᱥᱛᱤ ᱛᱟᱯᱟᱢ ᱠᱷᱟᱹᱯᱟᱹᱨᱤ, ᱠᱟᱹᱭᱡᱟᱹ ᱠᱷᱟᱹᱯᱟᱹᱨᱤ, ᱢᱟᱯᱟᱜ ᱛᱩᱯᱩᱧ ᱜᱚᱯᱚᱡ ᱫᱚ ᱦᱩᱭᱩᱜ ᱠᱟᱱᱟ᱾ ᱟᱢ ᱡᱟᱦᱟᱸ ᱠᱳᱨᱴ ᱨᱮ ᱠᱟᱪᱷᱟᱨᱤ ᱜᱮ, high court, supreme court, court ᱨᱮᱭᱟᱜ ᱛᱚ ᱵᱷᱟᱜᱽ ᱢᱮᱱᱟᱜᱼᱟ ᱥᱮ? ᱥᱤᱵᱤᱞ ᱟᱨ ᱠᱨᱤᱢᱤᱱᱟᱞ ᱵᱟᱨ ᱵᱷᱟᱜᱽ ᱛᱮ ᱦᱟᱹᱴᱤᱧ ᱠᱟᱱᱟ᱾ ᱛᱚ ᱥᱤᱵᱤᱞ ᱠᱳᱨᱴ ᱨᱮᱦᱚᱸ ᱟᱨ ᱠᱨᱤᱢᱤᱱᱟᱞ ᱠᱳᱨᱴ ᱨᱮᱦᱚᱸ ᱡᱟᱹᱥᱛᱤ ᱠᱟᱭᱛᱮ ᱢᱟᱢᱞᱟ ᱦᱮᱱᱟᱜᱼᱟ, ᱢᱮᱱ ᱜᱟᱱᱚᱜᱼᱟ 70-80% ᱢᱟᱢᱞᱟ ᱚᱱᱟ ᱦᱟᱥᱟ ᱠᱷᱟᱹᱛᱤᱨ ᱜᱮ ᱦᱩᱭᱩᱜᱼᱟ᱾ ᱦᱳᱭ, ᱢᱟᱱᱮ ᱱᱚᱝᱠᱟᱧ ᱞᱟᱹᱭᱮᱫ ᱛᱟᱞᱟᱝᱟ, ᱢᱟᱱᱮ ᱡᱟᱦᱟᱸ ᱠᱚ ᱠᱟᱛᱷᱟᱢ ᱨᱚᱲᱟ, ᱢᱟᱱᱮ ᱥᱮᱱᱴᱨᱟᱞ ᱨᱮᱱᱟᱜ ᱮᱡᱮᱱᱰᱟ ᱞᱮᱠᱟᱛᱮ ᱦᱤᱥᱟᱹᱵ ᱢᱮ, ᱢᱟᱱᱮ ᱢᱤᱫᱴᱮᱡ ᱯᱚᱨᱤᱵᱟᱨ ᱥᱮ ᱠᱤᱪᱷᱩ ᱜᱟᱱ ᱥᱟᱶᱛᱟ ᱱᱚᱝᱠᱟ ᱫᱚ ᱵᱟᱝ, ᱢᱟᱱᱮ ᱟᱵᱚ ᱴᱳᱴᱟᱞ ᱡᱚᱱᱚᱜᱳᱥᱴᱤ ᱡᱟᱦᱟᱸ ᱠᱟᱱᱟ ᱵᱚᱱ ᱟᱵᱚ, ᱟᱹᱫᱤᱵᱟᱹᱥᱤᱢ ᱞᱟᱹᱭ ᱠᱮᱫ, ᱟᱹᱫᱤᱵᱟᱹᱥᱤ ᱫᱚ ᱵᱟᱝ, ᱥᱟᱱᱛᱟᱲ ᱟᱵᱚ ᱡᱟᱦᱟᱸᱭ, ᱱᱚᱣᱟ ᱠᱚᱜᱮ ᱞᱟᱹᱭ ᱛᱟᱞᱟᱝ ᱢᱮ ᱡᱮ ᱟᱵᱚᱣᱟᱜ ᱥᱮᱱᱴᱨᱟᱞ ᱮᱡᱮᱱᱰᱟ ᱫᱚ ᱦᱟᱥᱟ ᱤᱫᱤ ᱠᱟᱛᱮ ᱪᱮᱫ ᱪᱮᱫ ᱞᱟᱹᱲᱦᱟᱹᱭ ᱫᱚᱨᱠᱟᱨ ᱠᱟᱱᱟ, ᱥᱮᱱᱴᱨᱟᱞ ᱮᱡᱮᱱᱰᱟ ᱦᱟᱥᱟ ᱨᱮᱱᱟᱜ᱾ ᱥᱮᱱᱴᱨᱟᱞ ᱮᱡᱮᱱᱰᱟ ᱫᱚ ᱦᱩᱭᱩᱜ ᱠᱟᱱᱟ, ᱞᱟᱦᱟ ᱵᱟᱹᱧ ᱞᱟᱹᱭ ᱞᱮᱜᱮ, ᱡᱮ ᱦᱟᱥᱟ ᱠᱷᱟᱹᱛᱤᱨᱟᱜ ᱡᱮ ᱱᱚᱜᱼᱚᱭ ᱡᱮ ᱵᱟᱹᱲᱛᱤ ᱢᱟᱢᱞᱟ ᱛᱟᱦᱮᱱᱟ ᱠᱳᱨᱴ ᱠᱟᱪᱷᱟᱨᱤ ᱨᱮ, ᱟᱨ ᱱᱤᱛ ᱦᱚᱸ ᱫᱤᱥᱚᱢ ᱞᱟᱹᱜᱤᱫ ᱛᱮ ᱦᱟᱥᱟ ᱠᱷᱟᱹᱛᱤᱨᱟᱜ ᱜᱮ ᱛᱩᱯᱩᱫ ᱛᱟᱯᱟᱢ ᱦᱩᱭᱩᱜᱼᱟ, ᱪᱤᱱ ᱵᱚᱰᱟᱨ ᱨᱮ, ᱯᱟᱠᱤᱥᱛᱟᱱ ᱵᱚᱰᱟᱨ ᱨᱮ, ᱚᱢᱩᱠ ᱵᱚᱰᱟᱨ ᱨᱮ, ᱴᱷᱤᱠ ᱜᱮᱭᱟ᱾ ᱟᱨ ᱱᱤᱛᱚᱜ ᱟᱵᱚ ᱦᱟᱥᱟ ᱠᱷᱟᱹᱛᱤᱨᱟᱜ ᱦᱚᱸ ᱵᱷᱟᱹᱭ ᱵᱷᱟᱹᱭᱟᱹᱛ ᱵᱚᱱ ᱦᱟᱹᱴᱤᱧᱚᱜᱼᱟ, ᱢᱤᱫ ᱵᱤᱛᱟᱹ ᱠᱚᱢ ᱯᱟᱲᱟᱣ ᱞᱮᱱᱠᱷᱟᱱ ᱛᱩᱯᱩᱫ ᱢᱟᱯᱟᱢᱚᱜᱼᱟ ᱠᱚ, ᱥᱤᱵᱤᱞ ᱠᱳᱨᱴ ᱨᱮᱱᱟᱜ ᱢᱟᱢᱞᱟ ᱠᱨᱤᱢᱤᱱᱟᱞ ᱠᱳᱨᱴ ᱨᱮ ᱪᱟᱞᱟᱜᱼᱟ᱾ ᱦᱮᱸ, ᱛᱟᱦᱞᱮ ᱦᱟᱥᱟ ᱪᱮᱫ ᱞᱮᱠᱟ ᱠᱟᱛᱮ ᱵᱟᱧᱪᱟᱣ ᱦᱩᱭᱩᱜᱼᱟ, ᱚᱱᱟ ᱞᱟᱹᱲᱦᱟᱹᱭ ᱜᱮ ᱤᱧ ᱫᱚ ᱢᱟᱨᱟᱝ ᱞᱟᱹᱲᱦᱟᱹᱭᱤᱧ ᱢᱚᱱᱮᱭᱟ᱾ ᱟᱫᱚ ᱦᱟᱥᱟ ᱵᱟᱧᱪᱟᱣ ᱨᱮᱱᱟᱜ ᱞᱟᱹᱲᱦᱟᱹᱭ ᱫᱚ ᱦᱩᱭᱩᱜ ᱠᱟᱱᱟ, ᱢᱚᱱᱮ ᱠᱟᱜ ᱢᱮ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱡᱟᱦᱟᱸ ᱮᱠᱴ ᱢᱮᱱᱟᱜᱼᱟ, ᱴᱷᱤᱠ ᱜᱮᱭᱟ, CNT SPT act ᱢᱟ ᱢᱮᱱᱟᱜ ᱜᱮ, ᱚᱱᱟ ᱵᱟᱭ ᱞᱟᱹᱜᱩ ᱢᱮᱱᱟᱜᱼᱟ, ᱵᱨᱤᱴᱤᱥ ᱟᱢᱚᱞ ᱨᱮᱱᱟᱜ ᱮᱠᱴ ᱠᱟᱱᱟ, ᱟᱭᱤᱱ ᱠᱟᱱᱟ᱾ ᱦᱳᱭ, ᱚᱱᱟ ᱨᱚᱜᱷᱩᱵᱟᱨ ᱫᱟᱥ ᱚᱱᱟ ᱛᱚᱭ ᱩᱞᱚᱝᱜᱷᱚᱱ ᱞᱮᱜᱼᱟ, ᱛᱚ ᱚᱱᱟ ᱛᱚ ᱟᱨᱚ ᱠᱚ ᱤᱭᱟᱹ ᱠᱮᱜᱼᱟ᱾ ᱡᱟᱦᱟᱸᱭ ᱚᱱᱟ ᱵᱮᱱ ᱵᱟᱲᱟᱭᱟ ᱥᱮ ᱵᱟᱝ, ᱥᱮᱢ ᱵᱟᱲᱟᱭᱟ ᱥᱮ ᱵᱟᱝ, ᱚᱱᱟ ᱥᱟᱞᱠᱷᱟᱱ ᱢᱩᱨᱢᱩ ᱜᱚᱢᱠᱮ ᱜᱮᱛᱚ ᱚᱱᱟ ᱟᱨᱚ ᱤᱭᱟᱹ ᱵᱟᱯᱚᱥ ᱨᱩᱣᱟᱹᱲ ᱠᱮᱜᱼᱟ᱾ ᱡᱟᱦᱟᱸ ᱟᱵᱮᱱ ᱠᱷᱚᱵᱚᱨ ᱦᱟᱛᱟᱣ ᱵᱮᱱ, ᱡᱟᱦᱟᱸ ᱫᱚ ᱚᱱᱟ ᱨᱚᱜᱷᱩᱵᱟᱨ ᱫᱟᱥ ᱩᱞᱚᱝᱜᱷᱚᱱ ᱞᱮᱜᱼᱟ᱾ ᱦᱮᱸ, ᱵᱟᱲᱟᱭ ᱞᱤᱧ᱾ ᱦᱳᱭ, ᱢᱟ ᱟᱫᱚ ᱞᱟᱹᱭ ᱵᱮᱱ᱾ ᱠᱤᱱᱛᱩ ᱡᱷᱟᱲᱠᱷᱚᱸᱰ ᱨᱮᱱᱟᱜ ᱫᱚ ᱥᱚᱵ ᱥᱚᱢᱚᱭ ᱫᱚ ᱟᱞᱚᱵᱮᱱ ᱚᱨ ᱟᱹᱜᱩᱭᱟ ᱦᱟᱸᱜ᱾ ᱮᱠᱷᱚᱱ ᱢᱟᱱᱮ ᱱᱚᱣᱟ ᱮᱠᱴ ᱫᱚ ᱥᱩᱫᱷᱩ ᱛᱚ ᱟᱵᱚᱣᱟᱜ ᱛᱚ ᱢᱟᱱᱮ ᱢᱤᱫ ᱡᱟᱭᱜᱟ ᱨᱮᱱᱟᱜ ᱮᱠᱴ ᱫᱚ ᱵᱟᱝ ᱠᱟᱱᱟ ᱥᱮ, ᱥᱟᱱᱟᱢ ᱴᱷᱮᱡ ᱜᱮ ᱞᱟᱹᱜᱩᱜ ᱠᱟᱱᱟ᱾ ᱟᱹᱞᱤᱧ ᱫᱚ ᱚᱱᱟ ᱮᱠᱴ ᱫᱚ ᱢᱟᱱᱮ ᱥᱩᱫᱷᱩ ᱯᱷᱤᱯᱛᱷ ᱥᱤᱰᱩᱞ ᱤᱫᱤ ᱠᱟᱛᱮ ᱵᱮᱱ ᱢᱮᱱᱮᱜᱼᱟ ᱥᱮ ᱚᱠᱟᱴᱟᱜ ᱵᱮᱱ ᱢᱮᱱᱮᱜᱼᱟ? ᱵᱟᱝ, ᱱᱤᱡᱮᱨᱟᱜ ᱮᱞᱟᱠᱟ ᱨᱮᱱᱟᱜ ᱟᱹᱭᱤᱱ ᱞᱟᱹᱜᱩ ᱨᱮᱱᱟᱜ ᱠᱟᱛᱷᱟ ᱞᱤᱧ ᱨᱚᱲᱮᱫᱼᱟ᱾ ᱟᱨ ᱟᱹᱞᱤᱧ ᱢᱟᱞᱤᱧ ᱢᱮᱛᱟᱵᱮᱱ ᱠᱟᱱ, ᱥᱮ ᱤᱧ ᱢᱟᱧ ᱢᱮᱛᱟᱢ ᱠᱟᱱ ᱡᱮ ᱟᱵᱚᱣᱟᱜ ᱥᱮᱱᱴᱨᱟᱞ ᱠᱷᱚᱱ ᱫᱟᱹᱵᱤ ᱞᱟᱹᱭ ᱢᱮ, ᱚᱱᱠᱟ ᱢᱟ ᱵᱚᱭᱦᱟ ᱵᱚᱭᱦᱟ ᱠᱷᱟᱹᱯᱟᱹᱨᱤ ᱛᱟᱯᱟᱢ ᱢᱟ ᱛᱟᱦᱮᱱ ᱜᱮᱭᱟ᱾ ᱟᱫᱚ ᱥᱮᱱᱴᱨᱟᱞ ᱞᱮᱠᱟᱛᱮ ᱤᱥᱩ ᱟᱵᱚ ᱫᱚ ᱞᱟᱜᱟᱣ ᱵᱚᱱᱟ, ᱟᱵᱚ ᱫᱚ ᱟᱵᱚ ᱵᱚᱱ ᱨᱟᱯᱟᱪᱟᱜ ᱠᱟᱱᱟ᱾ ᱟᱹᱞᱤᱧ ᱫᱚ ᱥᱮ ᱤᱧᱤᱧ ᱢᱮᱱᱮᱫᱼᱟ, ᱥᱚᱨᱠᱟᱨ